ᱟᱫᱚ ᱩᱱᱠᱤᱱ ᱫᱚ ᱵᱟᱹᱱᱩᱜ ᱠᱤᱱ ᱫᱚ᱾ ᱵᱟᱹᱱᱩᱜ ᱠᱤᱱ ᱨᱮᱦᱚᱸ ᱪᱮᱫ ᱠᱷᱟᱹᱛᱤᱨᱮᱢ ᱟᱹᱜᱩ ᱠᱤᱫᱤᱧᱟ? ᱪᱮᱫ ᱠᱷᱟᱹᱛᱤᱨᱤᱧ ᱟᱹᱜᱩ ᱠᱮᱫ ᱢᱮᱭᱟ? ᱡᱟᱦᱟᱸ ᱨᱮ ᱰᱟᱺᱜᱩᱣᱟᱹ ᱠᱚᱲᱟ ᱨᱤᱧ ᱡᱟᱶᱟᱭ ᱠᱚᱣᱟ᱾ ᱰᱟᱺᱜᱩᱣᱟᱹ ᱠᱚᱲᱟ, ᱤᱧ ᱟᱨ ᱵᱟᱹᱦᱩ ᱱᱩᱭᱟᱜ ᱫᱚ ᱞᱟᱡᱟᱣ ᱥᱚᱨᱚᱢ ᱪᱮᱫ ᱦᱚᱸ ᱵᱟᱹᱱᱩᱜ ᱟᱹᱱᱤᱡ᱾ ᱟᱫᱚ ᱤᱧ ᱦᱚᱸ ᱠᱩᱥᱤ ᱠᱟᱜ ᱢᱤᱭᱟᱹᱧ, ᱚᱱᱟᱛᱤᱧ ᱟᱹᱜᱩ ᱠᱮᱫ ᱢᱮᱭᱟ᱾ ᱤᱧ ᱫᱚ ᱰᱟᱺᱜᱩᱣᱟᱹ ᱠᱚᱲᱟ ᱨᱮ ᱛᱤᱱᱟᱹᱜ ᱵᱮᱥ ᱨᱤᱧ ᱛᱟᱦᱮᱸ ᱠᱚᱜᱼᱟ, ᱟᱢ ᱫᱚ ᱵᱟᱨᱭᱟ ᱤᱧ ᱦᱚᱸ ᱵᱮᱥ ᱨᱤᱧ ᱫᱚᱦᱚ ᱢᱮᱭᱟ, ᱵᱮᱥ ᱨᱤᱧ ᱫᱚᱦᱚ ᱢᱮᱭᱟ᱾ ᱵᱮᱥ ᱨᱮ ᱫᱚᱦᱚ ᱢᱮ᱾ ᱛᱮᱦᱮᱧ ᱜᱮ ᱵᱟᱭ ᱵᱩᱞ ᱠᱟᱱᱟ, ᱚᱠᱟ ᱞᱮᱠᱟᱛᱮ ᱟᱨ ᱱᱤᱛ ᱫᱚ ᱚᱲᱟᱜ ᱠᱷᱚᱱᱮ ᱩᱰᱩᱠᱚᱜ ᱢᱟᱱᱮ ᱵᱩᱞ ᱟᱛᱮ ᱞᱮ ᱦᱤᱡᱩᱜᱼᱟ᱾ ᱡᱚᱛᱚ ᱠᱟᱛᱷᱟ ᱫᱚ ᱞᱟᱹᱭ ᱫᱚ ᱴᱷᱤᱠ ᱫᱚ ᱵᱟᱝ ᱠᱟᱱᱟ᱾ ᱞᱟᱹᱭ ᱫᱚ ᱴᱷᱤᱠ ᱫᱚ ᱵᱟᱝ ᱠᱟᱱᱟ᱾ ᱵᱟᱝᱟ, ᱵᱟᱵᱟᱣᱟᱜ ᱠᱟᱛᱷᱟ ᱫᱚ ᱤᱧ ᱫᱚᱦᱚ ᱢᱤᱭᱟᱹᱧ, ᱥᱩᱠ ᱨᱮᱞᱟᱝ ᱛᱟᱦᱮᱱᱟ, ᱥᱩᱠ ᱨᱮᱞᱟᱝ ᱛᱟᱦᱮᱱᱟ᱾ ᱟᱞᱚᱢ ᱥᱮᱱᱚᱜᱼᱟ, ᱤᱧ ᱵᱟᱹᱜᱤ ᱠᱟᱛᱮ ᱟᱞᱚᱢ ᱥᱮᱱᱚᱜᱼᱟ᱾ ᱭᱟ, ᱦᱟᱯᱮ, ᱟᱞᱚᱢ ᱦᱟᱹᱲᱩᱵ ᱵᱟᱲᱟᱭ ᱠᱚᱢᱮ, ᱪᱚᱴᱠᱚᱬᱟ ᱦᱟᱹᱥᱩᱣᱟ ᱢᱟᱞᱟ ᱱᱟᱜ᱾ ᱦᱟᱹᱱᱤ ᱠᱟᱹᱡ ᱱᱟᱹᱭ ᱠᱟᱹᱡ ᱮᱢ ᱦᱟᱹᱲᱩᱵ ᱯᱟᱹᱨᱠᱟᱹᱣ ᱠᱟᱱ ᱛᱮ ᱟᱨ ᱵᱟᱵᱟ ᱴᱷᱮᱱᱮᱢ ᱦᱟᱹᱲᱩᱵ ᱵᱟᱲᱟᱜ ᱠᱟᱱᱟ, ᱞᱟᱡᱟᱣ ᱵᱟᱢ ᱵᱩᱡᱷᱟᱹᱣᱮᱫᱼᱟ ᱭᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱟᱠ ᱰᱟᱝᱜᱤ, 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 ᱰᱩᱢ᱾ ᱮ ᱜᱚ! ᱮ ᱜᱚ! ᱮ ᱜᱚ! ᱮ ᱜᱚ, ᱪᱮᱫ ᱚᱱᱠᱟ ᱫᱚᱢ ᱵᱩᱞ ᱦᱮᱡ ᱟᱠᱟᱱᱟ? ᱮ ᱜᱚ! ᱫᱮᱥᱮ, ᱚᱰᱚᱠᱟᱹᱧ ᱢᱮ᱾ ᱪᱮᱫ? ᱭᱟ, 50 ᱴᱟᱠᱟ ᱯᱩᱭᱥᱟᱹ᱾ 50 ᱴᱟᱠᱟ ᱯᱩᱭᱥᱟᱹ? ᱵᱩᱞ ᱠᱟᱛᱮ ᱫᱚᱢ ᱦᱮᱡ ᱟᱠᱟᱱᱟ, ᱚᱱᱟ 50 ᱴᱟᱠᱟ ᱯᱩᱭᱥᱟᱹᱢ ᱠᱚᱠᱚᱭ ᱠᱟᱱᱟ᱾ ᱚᱠᱟ ᱠᱷᱚᱱᱤᱧ ᱮᱢᱟᱢᱟ? ᱢᱟᱱᱮᱧ ᱵᱟᱹᱠᱤ ᱦᱚᱴᱚ ᱠᱟᱜᱼᱟ ᱵᱩᱡᱷᱟᱹᱣ᱾ ᱩᱱᱠᱩ ᱠᱚ ᱫᱤᱱ ᱫᱷᱟᱨᱟ ᱠᱚ ᱨᱮᱜᱟᱲ ᱡᱟᱜᱟ᱾ ᱵᱟᱹᱠᱤ ᱪᱮᱫ ᱮᱢ ᱧᱩ ᱠᱮᱫ ᱛᱮ? ᱤᱧ ᱠᱟᱹᱴᱤᱡ ᱯᱟᱹᱨᱣᱟᱹᱧ ᱧᱩ ᱛᱚᱨᱟ᱾ ᱮ ᱜᱚ, ᱵᱟᱝ ᱪᱟᱞᱟᱜ ᱠᱟᱱ ᱫᱚ, ᱥᱤᱫᱷᱟᱹ ᱢᱮᱥᱮ᱾ ᱥᱤᱫᱷᱟᱹ ᱜᱮ? ᱟᱢ ᱫᱮ, 50 ᱴᱟᱠᱟ ᱯᱩᱭᱥᱟᱹ ᱮᱢᱟᱹᱧ᱾ ᱤᱧ ᱴᱷᱮᱱ ᱫᱚ ᱵᱟᱹᱱᱩᱜᱼᱟ ᱜᱚ᱾ ᱵᱟᱹᱱᱩᱜᱼᱟ᱾ ᱟᱢᱮᱢ ᱤᱢᱟᱹᱧᱟ ᱥᱮ ᱵᱟᱝᱟ? ᱤᱧ ᱞᱟᱹᱭᱟᱢ ᱠᱟᱱ ᱫᱚ ᱵᱟᱹᱱᱩᱜᱼᱟ ᱤᱧ ᱴᱷᱮᱱ ᱫᱚ, ᱡᱟᱦᱟᱸ ᱛᱟᱦᱮᱸ ᱠᱟᱱᱟ 20 ᱴᱟᱠᱟ ᱯᱩᱭᱥᱟᱹ ᱚᱱᱟ ᱢᱟ ᱤᱫᱤ ᱠᱟᱛᱮᱢ ᱧᱩ ᱠᱮᱫ᱾ 7 ᱫᱤᱱ ᱦᱚᱸ ᱵᱟᱢ ᱦᱩᱭ ᱟᱠᱟᱱᱟ, ᱱᱤᱛ ᱠᱷᱚᱡ ᱜᱮ ᱚᱱᱠᱟᱢ ᱠᱚᱧᱡᱩᱥᱚᱜ ᱠᱟᱱᱟ, ᱯᱩᱭᱥᱟᱹ ᱵᱟᱢ ᱤᱢᱟᱹᱧ ᱠᱟᱱᱟ, ᱱᱚᱣᱟ ᱫᱚ ᱵᱮᱥ ᱫᱚ ᱵᱟᱭ ᱦᱩᱭᱩᱜ ᱠᱟᱱᱟ᱾ ᱮ ᱜᱚ, ᱵᱟᱹᱱᱩᱜ ᱫᱚ ᱵᱟᱠᱷᱟᱱ ᱫᱚ ᱵᱟᱹᱧ ᱮᱢᱟᱢ ᱠᱮᱛᱮ᱾ ᱮᱱᱟ ᱢᱟ ᱜᱩᱨᱩᱧ ᱜᱩᱨᱩᱧ ᱠᱟᱛᱮᱢ ᱤᱫᱤ ᱠᱮᱫ ᱜᱮᱭᱟ ᱯᱩᱭᱥᱟᱹ᱾ ᱯᱩᱭᱥᱟᱹᱢ ᱩᱠᱩᱭᱮᱫᱼᱟ, ᱯᱩᱭᱥᱟᱹ? ᱵᱟᱝᱟ᱾ ᱵᱟᱝᱟ᱾ ᱧᱮᱞ ᱢᱮᱥᱮ, ᱛᱤᱱᱟᱹᱜ ᱫᱤᱱ ᱵᱟᱯᱞᱟ ᱠᱟᱛᱮ ᱞᱟᱝ ᱦᱩᱭ ᱠᱟᱱᱟ, ᱚᱠᱟ ᱞᱮᱠᱟᱢ ᱵᱩᱞ ᱪᱟᱵᱟᱭᱮᱱᱟ? ᱚᱠᱟ ᱞᱮᱠᱟᱧ ᱵᱩᱞ ᱪᱟᱵᱟᱭᱮᱱᱟ? ᱱᱚᱝᱠᱟ ᱵᱩᱞᱩᱜ ᱛᱮ ᱪᱤᱠᱟᱹ ᱞᱟᱝ ᱥᱚᱝᱥᱟᱨᱟ? ᱮ ᱵᱟᱹᱦᱩ, ᱪᱮᱫ ᱵᱤᱱ ᱦᱩᱨᱤᱭᱮᱫᱟ? ᱮ ᱵᱟ, ᱧᱮᱞᱮ ᱵᱤᱱ ᱥᱮ ᱚᱠᱟ ᱞᱮᱠᱟ ᱵᱩᱞ ᱠᱟᱛᱮ ᱦᱮᱡ ᱟᱠᱟᱱᱟ, ᱟᱨᱦᱚᱸ 50 ᱴᱟᱠᱟ ᱯᱩᱭᱥᱟᱹᱭ ᱠᱚᱭᱮᱫ ᱞᱤᱧᱟ᱾ ᱦᱮᱸ᱾ ᱦᱮᱸ᱾ ᱟᱢᱟᱜ ᱫᱚ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱥᱮᱛᱟᱜ ᱨᱮᱜᱮᱢ ᱵᱩᱞ ᱦᱮᱡ ᱟᱠᱟᱱᱟ᱾ ᱢᱟ, ᱞᱟᱡᱟᱣ ᱫᱚ ᱢᱮᱱᱟᱜᱼᱟ, ᱥᱚᱨᱚᱢ ᱦᱚᱸ ᱢᱮᱱᱟᱜᱼᱟ, ᱡᱚᱛᱚᱱᱟᱜ ᱜᱮ ᱢᱮᱱᱟᱜᱼᱟ᱾ ᱢᱟᱱᱮ, ᱵᱩᱡᱷᱟᱹᱣ? ᱵᱟᱢ ᱠᱩᱲᱟᱹᱣ ᱞᱮᱱᱛᱮ ᱟᱨᱦᱚᱸ ᱦᱮᱡ ᱠᱟᱱᱛᱮ ᱫᱟᱫᱟᱜᱤᱨᱤ ᱵᱟᱹᱦᱩᱢ ᱠᱚᱭ ᱠᱟᱱᱟ᱾ ᱠᱩᱲᱟᱹᱣ ᱫᱚ ᱵᱟᱝᱟ ᱵᱟᱵᱟ, ᱧᱮᱞ ᱢᱮ, ᱢᱟᱱᱮ ᱤᱧ ᱴᱷᱮᱡ 20 ᱴᱟᱠᱟ ᱛᱟᱦᱮᱸ ᱠᱟᱱᱟ, ᱚᱱᱟᱛᱤᱧ ᱧᱩ ᱠᱮᱜᱼᱟ᱾ ᱟᱫᱚ ᱟᱢ ᱴᱷᱮᱡ ᱫᱚ ᱵᱟᱝ ᱛᱟᱦᱮᱸ ᱠᱟᱱᱟ, ᱮ ᱵᱟ, ᱤᱧ ᱜᱤᱧ ᱮᱢᱟᱫ ᱛᱟᱦᱮᱸ᱾ ᱦᱳᱭ, ᱤᱧ ᱯᱟᱹᱛᱭᱟᱹᱜ ᱠᱟᱱᱟ᱾ ᱚᱱᱟ ᱧᱩ ᱧᱩ ᱛᱮ ᱟᱫᱚ ᱜᱟᱛᱮᱧ ᱧᱟᱢ ᱠᱮᱫᱮᱭᱟ ᱢᱤᱫᱴᱟᱝ, ᱦᱮᱸ, ᱥᱚᱢᱟᱭ᱾ ᱟᱫᱚ ᱩᱱᱤ ᱛᱮᱞᱤᱧ ᱢᱮᱥᱟ ᱠᱟᱛᱮ 50 ᱴᱟᱠᱟ ᱨᱮᱱᱟᱜ ᱞᱤᱧ ᱧᱩ ᱠᱮᱜᱼᱟ᱾ ᱟᱫᱚ ᱚᱱᱟ ᱯᱚᱭᱥᱟ ᱫᱚ ᱚᱱᱟ ᱵᱟᱹᱠᱤ ᱛᱮ, ᱡᱮᱦᱳ ᱟᱹᱰᱤ ᱵᱮᱥ, ᱯᱟᱹᱨᱣᱟᱹ ᱟᱹᱰᱤ ᱵᱮᱥ ᱵᱟᱹᱠᱤ ᱛᱮ ᱮᱢᱟᱫᱤᱧᱟ᱾ ᱭᱟ, ᱟᱢ ᱫᱚ ᱚᱠᱟ ᱞᱮᱠᱟᱱ ᱜᱤᱫᱽᱨᱟᱹ ᱠᱟᱱᱟᱢ? ᱵᱟᱹᱠᱤ ᱛᱮ ᱢᱟᱱᱮ ᱱᱮᱛᱟᱨ ᱠᱷᱚᱱ ᱜᱮ ᱯᱚᱦᱚᱴ ᱮᱱᱟ ᱧᱩ᱾ ᱟᱫᱚ ᱚᱱᱮ ᱚᱱᱟ ᱵᱟᱹᱠᱤ ᱯᱚᱭᱥᱟ ᱤᱫᱤ ᱞᱮᱠᱷᱟᱱᱤᱧ ᱵᱟᱵᱟ ᱧᱮᱞᱮ ᱢᱮ ᱥᱚᱛᱤ, ᱟᱨ ᱟᱢ ᱜᱮᱢ ᱵᱩᱞᱩᱜ ᱠᱟᱱᱟ᱾ ᱤᱫᱤ ᱞᱮᱠᱷᱟᱱᱤᱧ ᱯᱮᱢᱮᱱᱴ ᱜᱮᱭᱟ ᱟᱫᱚ᱾ ᱟᱢ ᱫᱚ ᱚᱠᱟ ᱡᱚᱦᱚᱜ ᱭᱟ ᱟᱢ ᱟᱭᱳ ᱫᱚ ᱡᱚᱱᱚᱢ ᱦᱚᱴᱚ ᱠᱟᱜ ᱢᱮᱭᱟ? ᱟᱢ ᱦᱟᱱᱟ ᱱᱟᱣᱟ ᱨᱚᱲ ᱦᱚᱪᱚᱧᱟ᱾ ᱩᱱᱟᱹᱜ ᱠᱟᱛᱷᱟ ᱵᱟᱝᱟ, ᱩᱱᱟᱹᱜ ᱨᱚᱲ ᱵᱟᱝᱟ᱾ ᱚᱞᱚᱜ ᱠᱚᱫᱚ ᱵᱟᱹᱜᱤ ᱠᱟᱛᱮ ᱫᱟᱠᱟ ᱡᱚᱢ ᱠᱟᱛᱮ ᱡᱟᱹᱯᱤᱫ ᱢᱮ᱾ ᱯᱚᱭᱥᱟ ᱤᱢᱟᱹᱧᱟ ᱥᱮ ᱵᱟᱝ? ᱟᱨ ᱫᱟᱞ ᱩᱛᱟᱹᱨ ᱢᱤᱭᱟᱹᱧ ᱱᱟᱦᱟᱜ᱾ ᱯᱩᱭᱥᱟᱹᱢ ᱤᱢᱟᱹᱧᱟ ᱥᱮ ᱵᱟᱝ? ᱡᱟᱢᱟ ᱟᱨᱚ ᱛᱷᱤᱭᱟᱹ᱾ ᱟᱞᱚᱢ ᱚᱱᱠᱟ ᱥᱮ, ᱤᱧ ᱫᱚ ᱞᱟᱡᱟᱣ ᱜᱤᱧ, ᱯᱩᱭᱥᱟᱹ ᱵᱟᱝ, ᱞᱟᱡᱟᱣ ᱜᱤᱧ ᱵᱩᱡᱷᱟᱹᱣᱮᱫᱼᱟ ᱟᱢ ᱟᱯᱟᱛ ᱦᱩᱭ ᱟᱛᱮᱫ ᱤᱧ᱾ ᱞᱟᱡᱟᱣ᱾ ᱮ ᱵᱟᱵᱟ, ᱱᱚᱜᱼᱚ ᱱᱚᱝᱠᱟ ᱜᱮ ᱫᱤᱱᱮ ᱵᱩᱞ ᱦᱤᱡᱩᱜ ᱠᱟᱱᱟ ᱟᱨ ᱫᱟᱞ ᱛᱚᱞᱤᱧ ᱠᱟᱱᱟ ᱫᱤᱱ ᱜᱮ᱾ ᱤᱧ ᱫᱚ ᱱᱚᱝᱠᱟ ᱛᱮᱫᱚ ᱱᱚᱣᱟ ᱚᱲᱟᱜ ᱨᱮᱫᱚ ᱵᱟᱹᱧ ᱛᱟᱦᱮᱱᱟ᱾ ᱟᱞᱚᱢ ᱛᱟᱦᱮᱱᱟ᱾ ᱩᱴᱷᱟᱹᱣ ᱩᱛᱟᱹᱨᱚᱜ ᱢᱮ᱾ ᱮ ᱵᱟᱹᱵᱩ, ᱟᱸᱡᱚᱢ ᱞᱮᱵᱤᱱ, ᱢᱟ, ᱩᱱᱤ ᱦᱚᱸ ᱚᱱᱠᱟᱭ ᱢᱚᱱᱮ ᱠᱮᱫᱮ᱾ ᱟᱢ ᱪᱷᱟᱲᱟ ᱜᱮ, ᱦᱮᱸ᱾ ᱭᱟ, ᱟᱢ ᱡᱩᱫᱤ ᱜᱤᱫᱽᱨᱟᱹ ᱧᱮᱞ ᱠᱚᱢ ᱥᱮ, ᱚᱠᱟ ᱞᱮᱠᱟ ᱠᱚ, ᱢᱟᱱᱮ, ᱚᱞ ᱯᱟᱲᱦᱟᱣ ᱠᱚ ᱯᱩᱨᱟᱹᱣ ᱠᱮᱫ ᱛᱮ, ᱱᱤᱛᱚᱜ ᱚᱠᱚᱭ ᱪᱚᱠᱚ ᱪᱟᱹᱠᱨᱤ ᱠᱮᱜᱼᱟ, ᱚᱠᱚᱭ ᱪᱚ ᱠᱳᱢᱯᱟᱱᱤ ᱨᱮ ᱠᱟᱹᱢᱤ ᱠᱚ ᱧᱟᱢ ᱠᱮᱜᱼᱟ, ᱦᱮᱸ᱾ ᱚᱠᱚᱭ ᱪᱚᱠᱚ ᱢᱤᱥᱛᱨᱤᱭᱮᱱᱟ, ᱚᱠᱚᱭ ᱪᱚ, ᱢᱟᱱᱮ, ᱫᱚᱠᱟᱱ ᱠᱚ ᱠᱷᱩᱞᱟᱹᱣ ᱮᱱᱟ᱾ ᱦᱮᱸ᱾ ᱟᱢ ᱪᱷᱟᱲᱟ ᱧᱩ ᱵᱩᱞ ᱟᱛᱮ ᱜᱚᱴᱟᱢ ᱜᱤᱛᱤᱡ ᱵᱟᱲᱟᱜ ᱠᱟᱱᱟ, ᱛᱟᱵᱮᱨ ᱵᱟᱲᱟᱜ ᱠᱟᱱᱟ, ᱞᱟᱡᱟᱣ ᱜᱤᱧ ᱵᱩᱡᱷᱟᱹᱣᱮᱫᱼᱟ᱾ ᱚᱱᱟ ᱠᱟᱛᱷᱟ ᱫᱚ ᱚᱠᱚᱭᱟᱜ ᱵᱷᱟᱜᱽᱜᱚ ᱚᱠᱟ ᱞᱮᱠᱟ ᱵᱟᱵᱟ, ᱱᱚᱣᱟ ᱫᱚ ᱚᱠᱚᱭᱟᱜ ᱵᱷᱟᱜᱽᱜᱚ ᱚᱠᱟ ᱞᱮᱠᱟ? ᱚᱠᱚᱭ ᱦᱚᱸ ᱵᱟᱠᱚ ᱞᱟᱹᱭ ᱫᱟ, ᱤᱧᱟᱹᱜ ᱵᱷᱟᱜᱽᱜᱚ ᱨᱮ ᱚᱞ ᱟᱠᱟᱱᱟ, ᱤᱧ ᱯᱟᱹᱨᱣᱟᱹ ᱭᱟ, ᱟᱢ ᱱᱤᱡᱮ ᱛᱮ ᱢᱚᱪᱟ ᱨᱮᱢ ᱧᱩᱭᱟ, ᱚᱱᱟ ᱵᱷᱟᱜᱽᱜᱚ ᱟᱨᱦᱚᱸ ᱞᱟᱹᱭᱮᱜᱼᱟ᱾ ᱯᱟᱹᱨᱣᱟᱹ ᱧᱩ ᱠᱟᱛᱮ ᱮᱨᱟ ᱥᱟᱞᱟᱜ ᱤᱧ ᱛᱟᱯᱟᱢ, ᱚᱱᱟ ᱫᱚ ᱵᱷᱟᱜᱽᱜᱚ ᱨᱮᱱᱟᱜ ᱠᱟᱛᱷᱟ᱾ ᱵᱷᱟᱜᱽᱜᱚ ᱨᱮᱱᱟᱜ ᱠᱟᱛᱷᱟ ᱠᱟᱱᱟ᱾ ᱟᱢ ᱪᱷᱟᱲᱟ ᱫᱚ ᱵᱟᱢ ᱥᱚᱝᱥᱟᱨ ᱫᱟᱲᱮᱭᱟᱜᱼᱟ, ᱵᱟᱲᱟᱭ᱾ ᱥᱚᱝᱥᱟᱨᱟᱹᱧ ᱵᱟ, ᱜᱟᱯᱟ ᱠᱷᱟᱱ ᱜᱮ ᱟᱨ ᱢᱤᱫᱴᱟᱝ ᱤᱧ ᱟᱹᱜᱩᱭᱟ᱾ ᱟᱨ ᱢᱤᱫᱴᱟᱝ ᱟᱹᱜᱩᱭᱟ᱾ ᱡᱮᱢᱚᱱ ᱤᱧ ᱫᱚ ᱩᱱᱟᱹᱜ ᱫᱤᱱ ᱦᱩᱭᱱᱟ, ᱢᱟᱱᱮ ᱟᱢ ᱟᱭᱳ ᱜᱚᱡ ᱠᱟᱛᱮ ᱩᱱᱟᱹᱜ ᱫᱤᱱ ᱦᱩᱭᱱᱟ, ᱤᱧ ᱫᱚ ᱮᱠᱞᱟ ᱜᱮ ᱢᱤᱱᱟᱹᱧᱟ᱾ ᱵᱟᱹᱧ ᱵᱟᱨ ᱮᱨᱟᱜ ᱠᱟᱱᱟ, ᱟᱡ ᱤᱧ ᱥᱟᱢᱱᱟ ᱨᱮ ᱟᱨᱦᱚᱸ ᱠᱚᱲᱟᱢ ᱪᱮᱴᱟᱜ ᱟᱛᱮ ᱞᱟᱹᱭ ᱠᱟᱱᱟ᱾ ᱟᱹᱜᱩᱭᱟᱹᱧ, ᱪᱮᱴᱟᱜ ᱩᱛᱟᱹᱨ ᱠᱤᱧ, ᱢᱤᱫᱴᱟᱝ ᱮ ᱵᱟᱹᱜᱤᱭᱟᱫᱤᱧ, ᱩᱱᱤᱧ ᱫᱮᱠᱷᱟᱣᱟᱭᱟ, ᱟᱢ ᱫᱚ ᱵᱟᱵᱟ᱾ ᱟᱢ ᱫᱚ ᱧᱮᱞ ᱥᱟᱱᱟᱭᱮ ᱠᱷᱟᱱ ᱦᱟᱸᱜ ᱮᱢ ᱧᱮᱞᱟ, ᱢᱮᱱᱠᱷᱟᱱ ᱩᱱᱤ ᱡᱮ ᱚᱠᱚᱭ ᱫᱟᱹᱲ ᱵᱟᱹᱜᱤᱭᱟᱫᱤᱧᱟᱭ, ᱩᱱᱤᱧ ᱫᱮᱠᱷᱟᱣᱟᱭᱟ ᱤᱧ ᱚᱠᱟ ᱞᱮᱠᱟᱧ ᱟᱹᱜᱩ ᱫᱟᱲᱮ ᱠᱚᱣᱟ᱾ ᱟᱢ ᱫᱚ ᱵᱟᱢ ᱵᱩᱡᱷᱟᱹᱜᱼᱟ᱾ ᱵᱟᱵᱟ, ᱦᱮᱸ, 50 ᱴᱟᱠᱟ᱾ ᱦᱮᱭ, ᱤᱧ ᱴᱷᱮᱱ ᱠᱷᱚᱱ ᱵᱟᱹᱱᱩᱜ ᱟᱹᱱᱤᱡ, ᱟᱞᱚᱢ ᱠᱷᱚᱡᱟ᱾ ᱵᱟᱵᱟ ᱦᱚᱸ ᱟᱞᱚᱢ ᱦᱚᱭ, ᱤᱧ ᱫᱚ ᱞᱟᱡᱟᱣ ᱜᱤᱧ ᱵᱩᱡᱷᱟᱹᱣᱮᱫ᱾ ᱮᱭᱟ, ᱵᱟᱹᱠᱤ ᱯᱩᱭᱥᱟᱹ ᱩᱱᱤᱧ ᱨᱚᱲᱤᱧ ᱫᱚ᱾ ᱤᱥ᱾ ᱚᱠᱟᱨᱤᱧ ᱧᱟᱢᱟ, ᱚᱠᱟᱨᱤᱧ ᱮᱰᱡᱟᱥᱴ? ᱮ ᱵᱟ, ᱵᱟ, ᱮ ᱵᱟ᱾ ᱮ ᱵᱟ, ᱮ ᱵᱟ, ᱵᱟ, ᱮ ᱵᱟ᱾ ᱮ ᱱᱟ, ᱱᱩᱭ ᱠᱷᱩᱞᱯᱚ ᱠᱤᱢᱤᱱ ᱫᱚ ᱨᱟᱜ ᱨᱟᱜ ᱛᱮ ᱚᱠᱟᱛᱮ ᱫᱟᱹᱲ ᱠᱮᱜᱼᱟᱭ? ᱠᱷᱟᱹᱯᱟᱹᱨᱤᱭᱟᱹ ᱠᱮᱫᱮᱭᱟ ᱥᱮ ᱠᱚ ᱪᱮᱫ? ᱮᱰᱟ᱾ ᱟᱨ ᱦᱚᱸ ᱱᱚᱛᱮ ᱜᱮ ᱦᱮᱡ ᱮᱱᱟᱭ᱾ ᱮ ᱠᱷᱩᱞᱯᱚ᱾ ᱮ ᱦᱮᱨᱤ᱾ ᱪᱮᱫ? ᱭᱟ, ᱪᱮᱫ ᱮᱢ ᱦᱚᱦᱚ ᱟᱹᱫᱤᱧᱟ ᱢᱟᱥᱮ ᱞᱟᱹᱭ? ᱪᱮᱫ ᱤᱧ ᱦᱚᱦᱚ ᱟᱫ ᱢᱮᱭᱟ? ᱦᱳᱭ, ᱪᱮᱫ ᱮᱢ ᱪᱤᱠᱟᱹᱭᱮᱫᱼᱟ ᱚᱸᱰᱮ ᱫᱚ? ᱩᱱᱤ ᱢᱮᱨᱚᱢᱤᱧ ᱜᱩᱯᱤᱭᱮ ᱠᱟᱱᱟ, ᱥᱟᱨᱟ ᱜᱷᱟᱹᱲᱤᱡ ᱱᱚᱛᱮ ᱜᱮ ᱨᱟᱠᱟᱵ ᱦᱤᱡᱩᱜ ᱠᱟᱱᱟ᱾ ᱳᱦᱳ, ᱢᱮᱨᱚᱢ᱾ ᱦᱳᱭ᱾ ᱢᱤᱫᱴᱤᱡ ᱢᱮᱨᱚᱢ ᱞᱟᱹᱜᱤᱫ ᱢᱤᱫ ᱦᱚᱲᱮᱢ ᱠᱟᱢᱟᱦᱤ ᱠᱟᱱᱟ᱾ ᱟᱫᱚ ᱪᱮᱫ ᱮᱢ ᱪᱤᱠᱟᱹᱭᱟ? ᱚᱠᱟᱨᱮ ᱩᱱᱤ ᱦᱚᱸ ᱵᱟᱝ ᱞᱟᱡ ᱵᱤᱜ ᱛᱟᱭ ᱫᱚ, ᱵᱟᱢ ᱜᱩᱯᱤᱭᱮ ᱠᱷᱟᱱ ᱨᱮᱦᱚᱸ᱾ ᱟᱫᱚ ᱦᱟᱱᱟ ᱵᱟᱹᱭᱦᱟᱹᱲ ᱟᱲᱮ ᱥᱮᱱ ᱨᱮ ᱵᱟᱢ ᱪᱟᱹᱰᱭᱟᱹᱣ ᱠᱟᱭ ᱠᱟᱱᱟ? ᱚᱠᱚᱭ ᱛᱟᱲᱟᱢ ᱤᱫᱤᱭᱟ ᱚᱱᱟ ᱵᱟᱹᱭᱦᱟᱹᱲ ᱟᱲᱮ ᱠᱚᱨᱮ ᱫᱚ? ᱵᱟᱹᱭᱦᱟᱹᱲ ᱟᱲᱮ ᱠᱚᱨᱮ ᱪᱟᱹᱰᱭᱟᱹᱣ ᱠᱟᱭᱮᱢ ᱛᱚ ᱡᱚᱢ ᱵᱤᱜ ᱮ ᱡᱚᱢᱟ᱾ ᱟᱹᱭᱩᱵ ᱫᱷᱟᱹᱵᱤᱡ ᱮᱢ ᱴᱷᱚᱠᱟᱣ ᱞᱮᱠᱷᱟᱱ ᱚᱴᱮᱡᱟᱜ ᱞᱮᱠᱟᱭ ᱵᱤᱜ ᱛᱟᱭᱟ ᱞᱟᱡ ᱠᱚ᱾ ᱚᱱᱟ ᱢᱟ ᱠᱟᱛᱷᱟ ᱜᱮ, ᱚᱠᱚᱭ ᱪᱟᱞᱟᱜᱼᱟ? ᱚᱱᱟᱛᱮ ᱱᱚᱰᱮ ᱜᱮ ᱫᱩᱲᱩᱵ ᱠᱟᱛᱮ ᱩᱱᱤ ᱜᱤᱧ ᱠᱚᱭᱚᱜ ᱠᱟᱫᱮᱭᱟ᱾ ᱚ, ᱩᱱᱤ ᱜᱮᱢ ᱠᱚᱭᱚᱜ ᱠᱟᱫᱮᱭᱟ᱾ ᱦᱳᱭ᱾ ᱦᱳᱭ, ᱢᱟᱥᱮ ᱞᱟᱹᱭᱟᱹᱧ ᱢᱮ, ᱪᱮᱫ ᱮᱢ ᱞᱟᱹᱭᱟᱹᱧ ᱠᱟᱱᱟ? ᱟᱹᱰᱤ ᱡᱳᱨᱤᱧ ᱞᱚᱜᱚᱱᱚᱜ ᱠᱟᱱᱟ᱾ ᱟᱹᱰᱤ ᱡᱳᱨᱮᱢ ᱞᱚᱜᱚᱱᱚᱜ ᱠᱟᱱᱟ? ᱦᱳᱭ᱾ ᱮ ᱠᱷᱩᱞᱯᱟᱹ, ᱠᱤᱢᱤᱱ ᱢᱮ ᱫᱚᱯᱮ ᱪᱤᱠᱟᱹ ᱠᱮᱫᱮᱭᱟ? ᱟᱹᱰᱤ ᱦᱩᱜᱩᱭ ᱢᱟᱹᱨᱤ ᱫᱟᱹᱲ ᱠᱮᱫ ᱫᱚᱭ᱾ ᱮ ᱦᱤᱞᱤ, ᱩᱱᱠᱩᱣᱟᱜ ᱠᱟᱛᱷᱟ ᱟᱞᱚᱢ ᱢᱮᱛᱟᱹᱧᱟ ᱥᱮ᱾ ᱤᱧ ᱩᱱᱠᱩᱣᱟᱜ ᱠᱟᱛᱷᱟ ᱨᱟᱹᱜᱤ ᱜᱤᱧ ᱟᱸᱡᱚᱢᱮᱜᱼᱟ, ᱩᱱᱠᱩᱣᱟᱜ ᱠᱟᱛᱷᱟ ᱠᱚ ᱟᱞᱚᱢ ᱢᱮᱛᱟᱹᱧᱟ᱾ ᱟᱢ ᱡᱩᱫᱤ ᱨᱚᱯᱚᱲ ᱥᱟᱱᱟᱭᱮᱫ ᱢᱮ ᱠᱷᱟᱱ, ᱡᱟᱦᱟᱱᱟᱜ ᱫᱩᱠ ᱥᱩᱠ ᱠᱩᱞᱤᱧ ᱢᱮ, ᱞᱟᱝ ᱨᱚᱯᱚᱲᱟ᱾ ᱟᱨ ᱵᱟᱝᱠᱷᱟᱱ ᱫᱚ ᱩᱱᱠᱩᱣᱟᱜ ᱠᱟᱛᱷᱟᱢ ᱠᱩᱞᱤᱧ ᱠᱷᱟᱱ ᱤᱧ ᱩᱴᱷᱟᱹᱣ ᱡᱚᱝᱟᱜᱼᱟ ᱱᱟᱜ᱾ ᱵᱟᱝᱟ, ᱩᱱᱤ ᱱᱚᱝᱠᱟ ᱛᱮ ᱫᱟᱹᱲ ᱠᱮᱫ ᱫᱟᱨᱟᱭ ᱛᱮᱧ ᱠᱩᱞᱤᱭᱮᱫ ᱢᱮ᱾ ᱟᱫᱚ ᱪᱮᱫ ᱵᱟᱝ, ᱚᱱᱟ ᱫᱚ ᱟᱞᱚᱢ ᱨᱟᱹᱜᱤᱜᱼᱟ ᱥᱮ ᱚᱱᱟ ᱠᱚᱫᱚ᱾ ᱮ ᱦᱤᱞᱤ, ᱭᱟ ᱪᱮᱫ ᱤᱧ ᱞᱟᱹᱭᱟᱢᱟ, ᱟᱯᱱᱟᱨ ᱫᱚ ᱠᱚᱭᱚᱜ ᱜᱮᱥᱮᱢ ᱜᱟᱱᱚᱜᱼᱟ᱾ ᱭᱟ ᱪᱮᱫ ᱞᱮᱠᱟ ᱨᱚᱯᱚᱲᱟ ᱛᱮᱠᱚ ᱦᱤᱡᱩᱜ ᱠᱟᱱᱟ ᱠᱚ, ᱟᱹᱜᱩᱭᱮᱫ ᱠᱚᱣᱟ ᱠᱚ, ᱚᱱᱟ ᱫᱚᱠᱚ ᱞᱟᱹᱭᱟᱢ ᱨᱮᱥᱮ ᱟᱯᱱᱟᱨ ᱫᱚ ᱟᱸᱡᱚᱢ ᱠᱟᱜ ᱠᱚᱣᱟ᱾ ᱟᱫᱚ ᱚᱸᱰᱮ 7 ᱫᱤᱱ ᱜᱟᱱᱮ ᱛᱟᱦᱮᱸ ᱞᱮᱱᱟ, ᱫᱟᱹᱲ ᱠᱮᱫ, ᱟᱫᱚ ᱵᱟᱢ ᱪᱤᱠᱟᱹᱭᱮᱭᱟ? ᱪᱮᱫ ᱮᱢ ᱪᱤᱠᱟᱹ ᱫᱟᱲᱮᱭᱟᱜᱼᱟ? ᱱᱮᱛᱟᱨ ᱵᱟᱹᱦᱩ ᱠᱩᱲᱤ ᱢᱟ ᱚᱱᱠᱟᱱ ᱜᱮ, 7 ᱫᱤᱱ ᱜᱟᱱ ᱠᱚ ᱛᱟᱦᱮᱱᱟ, ᱤᱱᱟᱹ ᱯᱚᱨᱮ ᱠᱚ ᱩᱴᱷᱟᱹᱜᱼᱟ᱾ ᱩᱴᱷᱟᱹᱜᱼᱟ ᱠᱚ᱾ ᱤᱧ ᱧᱮᱞ ᱢᱮᱥᱮ, ᱟᱢ ᱫᱮᱵᱟ ᱛᱤᱱᱟᱹᱜ ᱥᱮᱫᱟᱭ ᱨᱮ ᱟᱹᱜᱩ ᱟᱠᱟᱫᱤᱧᱟ, ᱧᱤᱨ ᱨᱮᱭᱟᱜ ᱧᱩᱛᱩᱢ ᱜᱮ ᱵᱟᱹᱪᱩᱜ ᱟᱱᱟ᱾ ᱟᱡᱟᱜ ᱠᱩᱥᱤ ᱠᱷᱟᱱᱮ ᱤᱫᱤᱭᱟ, ᱵᱟᱝᱠᱷᱟᱱ ᱫᱚ ᱛᱟᱦᱮᱸ ᱠᱚᱜ ᱢᱟ᱾ ᱛᱟᱦᱮᱸ ᱠᱚᱜ ᱢᱟ᱾ ᱤᱭᱟᱹ, ᱟᱹᱞᱤᱧ ᱦᱚᱸ ᱚᱱᱠᱟ ᱜᱮ ᱵᱟᱹᱞᱤᱧ ᱪᱟᱞᱟᱣᱟ᱾ ᱟᱵᱚ ᱡᱚᱦᱚᱜ ᱫᱚ ᱡᱚᱛᱚ ᱠᱚ ᱴᱷᱤᱠ ᱜᱮ ᱛᱟᱦᱮᱸᱫ, ᱱᱮᱛᱟᱨ ᱜᱮ ᱵᱟᱠᱚ ᱜᱟᱯᱟᱱ ᱠᱟᱱᱟ᱾ ᱱᱮᱛᱟᱨ ᱜᱮ ᱡᱩᱜᱚ ᱜᱮ ᱚᱱᱠᱟᱱ ᱫᱚ, ᱪᱮᱫ ᱛᱮ ᱠᱚᱪᱚ ᱵᱟᱠᱚ ᱠᱩᱥᱤᱭᱟᱜ᱾ ᱚᱱᱟ ᱟᱨᱮᱴ ᱦᱩᱲᱩ ᱡᱚᱢ ᱛᱮᱠᱚ ᱠᱷᱟᱨᱟᱯ ᱪᱟᱵᱟᱭᱮᱱᱟ ᱠᱚᱲᱟ ᱠᱩᱲᱤ ᱠᱚ, ᱵᱟᱰᱟᱭ᱾ ᱦᱳᱭ, ᱦᱩᱭᱩᱜᱼᱟ ᱯᱟᱞᱮ᱾ ᱦᱳᱭ, ᱴᱷᱤᱠ ᱜᱮᱭᱟ, ᱦᱳᱭ᱾ ᱤᱱᱠᱟᱹ ᱜᱮᱞᱟᱝ ᱠᱟᱛᱷᱟ, ᱩᱱᱠᱩᱣᱟᱜ ᱠᱚᱫᱚ ᱟᱞᱚᱢ ᱠᱩᱞᱤᱧᱟ᱾ ᱦᱮᱸ, ᱴᱷᱤᱠ ᱜᱮᱭᱟ᱾ ᱦᱳᱭ, ᱩᱴᱷᱟᱹᱣ ᱱᱤᱧ, ᱦᱳᱭ᱾ ᱪᱟᱞᱟᱜ ᱢᱮ ᱫᱩ᱾ ᱦᱳᱭ᱾ ᱪᱮᱫ ᱠᱚᱢ ᱠᱟᱹᱢᱤ ᱛᱟᱢᱟ ᱟᱢ? ᱥᱟᱞᱟ ᱯᱟᱜᱽᱞᱟ ᱜᱳᱯᱟᱞ ᱫᱚ ᱥᱟᱹᱨᱤ ᱜᱮ ᱟᱹᱜᱩ ᱩᱛᱟᱹᱨ ᱠᱮᱫᱮᱭᱟ ᱥᱮ? ᱦᱚᱞᱟᱭ ᱞᱟᱹᱭᱮᱫ ᱛᱟᱦᱮᱸ ᱫᱚ ᱟᱨ ᱢᱤᱫᱴᱮᱡ ᱤᱧ ᱟᱹᱜᱩᱭᱟ᱾ ᱭᱟ, ᱱᱚᱝᱠᱟᱱ ᱯᱟᱜᱽᱞᱟᱜ ᱫᱚ ᱪᱮᱫ ᱵᱩᱫᱷᱤ ᱥᱮ ᱥᱩᱫᱷᱤ ᱢᱮᱱᱟᱜ ᱛᱟᱠᱚᱣᱟ, ᱪᱮᱫ ᱵᱟᱭ ᱟᱹᱜᱩᱭᱟ? ᱱᱚᱝᱠᱟ ᱢᱟᱛᱟᱞᱟᱜ ᱫᱚ ᱜᱮᱨᱮᱱᱴᱤ ᱜᱮ ᱵᱟᱹᱱᱩᱜ ᱟᱹᱱᱤᱡ᱾ ᱚᱠᱚᱭ ᱪᱮᱫ ᱪᱚᱭ ᱟᱹᱜᱩ ᱠᱮᱫᱮᱭᱟ ᱟᱨ ᱢᱤᱫᱴᱮᱱ᱾ ᱪᱷᱤ, ᱵᱷᱟᱜᱟᱣ ᱜᱮᱢ ᱵᱩᱡᱷᱟᱹᱣ ᱪᱟᱵᱟ᱾ ᱠᱟᱹᱢᱤ ᱠᱚᱢᱟ ᱵᱟᱭ ᱫᱟᱲᱮᱭᱟᱜᱼᱟ ᱡᱟᱦᱟᱱᱟᱜ ᱢᱟ, ᱫᱷᱚᱠᱲᱟ ᱥᱟᱲᱟ᱾ ᱦᱟᱱᱟ ᱱᱟᱦᱟ, ᱦᱟᱹᱱᱤ ᱟᱹᱜᱩ ᱜᱚᱫᱮ ᱠᱟᱱᱟ, ᱱᱟᱹᱭ ᱟᱹᱜᱩ, ᱚᱱᱟ ᱦᱚᱸ ᱛᱟᱦᱮᱸ ᱦᱚᱪᱚᱭ ᱢᱮ ᱵᱟᱠᱷᱟᱱ᱾ ᱚᱱᱟ ᱢᱟ ᱛᱟᱦᱮᱸ ᱦᱚᱪᱚ ᱫᱟᱲᱮᱭᱟᱠᱚ ᱠᱟᱱᱟ᱾ ᱪᱷᱤ, ᱪᱷᱤ, ᱪᱷᱤ᱾ ᱮ ᱠᱷᱩᱞᱯᱟᱹ, ᱚᱠᱟᱛᱮᱢ ᱪᱟᱞᱟᱜ ᱠᱟᱱᱟ? ᱮ ᱦᱤᱞᱤ, ᱭᱟ ᱪᱮᱫ ᱤᱧ ᱞᱟᱹᱭᱟᱢᱟ ᱚᱠᱟᱛᱤᱧ ᱪᱟᱞᱟᱜ ᱠᱟᱱᱟ? ᱟᱢ ᱠᱷᱟᱹᱞᱤ ᱤᱧ ᱜᱮ ᱜᱩᱯᱤ ᱵᱟᱲᱟᱧ ᱢᱮ, ᱤᱧ ᱚᱠᱟᱛᱤᱧ ᱪᱟᱞᱟᱜ ᱠᱟᱱᱟ, ᱚᱠᱟᱨᱮ ᱪᱮᱫ ᱤᱧ ᱪᱤᱠᱟᱹᱭᱟ᱾ ᱭᱟ ᱚᱱᱛᱮᱧ ᱪᱟᱞᱟᱜ ᱠᱟᱱᱟ ᱠᱟᱹᱴᱤᱡ ᱪᱷᱚᱠᱚ ᱥᱮᱱ᱾ ᱚ᱾ ᱦᱳᱭ᱾ ᱜᱳᱯᱟᱞ ᱫᱚ ᱟᱨ ᱢᱤᱫᱴᱟᱝ ᱮ ᱟᱹᱜᱩ ᱠᱮᱫᱮᱭᱟ ᱥᱮ? ᱦᱚᱞᱟᱧ ᱧᱮᱞ ᱞᱮᱫᱮ ᱛᱟᱦᱮᱸᱫ ᱫᱚ᱾ ᱦᱤᱞᱤ, ᱟᱢ ᱫᱚ ᱟᱨᱦᱚᱸ ᱩᱱᱤᱭᱟᱜ ᱠᱟᱛᱷᱟ ᱜᱮ, ᱜᱳᱯᱟᱞᱟᱜ ᱠᱟᱛᱷᱟ ᱜᱮ ᱢᱮᱛᱟᱫᱤᱧᱟ, ᱜᱳᱯᱟᱞ, ᱜᱳᱯᱟᱞ, ᱜᱳᱯᱟᱞ᱾ ᱭᱟ, ᱢᱮᱛᱟᱜ ᱢᱮᱫᱚᱧ, ᱦᱟᱹᱱᱤ ᱦᱤᱞᱳᱜ ᱤᱧ ᱞᱟᱹᱭ ᱠᱟᱜ ᱢᱮᱭᱟ ᱥᱮ, ᱩᱱᱤᱭᱟᱜ ᱠᱟᱛᱷᱟ ᱟᱞᱚᱢ ᱢᱮᱛᱟᱹᱧᱟ, ᱯᱟᱜᱽᱞᱟ ᱫᱚ ᱯᱟᱜᱽᱞᱟ᱾ ᱢᱟᱱᱮ, ᱤᱧ ᱧᱮᱞᱤᱧ ᱢᱮ ᱚᱠᱟ ᱞᱮᱠᱟ ᱢᱮᱱᱟᱭᱟ, ᱟᱡ ᱧᱩ ᱛᱮ ᱚᱠᱟ ᱞᱮᱠᱟ, ᱢᱟᱱᱮ, ᱦᱟᱹᱬᱩ ᱢᱩᱥᱟᱹᱨ ᱪᱟᱵᱟᱭᱮᱱᱟ, ᱵᱟᱢ ᱧᱮᱞᱮ ᱠᱟᱱᱟ? ᱟᱨᱦᱚᱸ ᱩᱱᱤ ᱦᱚᱞᱟᱭ ᱟᱹᱜᱩ ᱠᱟᱫᱮ, ᱟᱨᱦᱚᱸ ᱩᱱᱤᱭᱟᱜ ᱠᱟᱛᱷᱟ ᱢᱮᱛᱟᱹᱧ ᱠᱟᱱᱟ᱾ ᱭᱟ, ᱱᱩᱠᱩ ᱫᱚᱠᱚ ᱤᱱᱠᱟᱹ ᱜᱮᱭᱟ, ᱢᱟᱱᱮ, ᱱᱩᱭ ᱦᱚᱸ ᱛᱤᱱᱟᱹᱜ ᱫᱤᱱᱮ ᱛᱟᱦᱮᱱ ᱛᱮ, ᱱᱩᱭ ᱦᱚᱸ ᱱᱟᱜ ᱮ ᱫᱟᱹᱲᱟ᱾ ᱩᱱᱠᱩᱣᱟᱜ ᱠᱟᱛᱷᱟ ᱠᱚ ᱟᱞᱚᱢ ᱢᱮᱛᱟᱹᱧᱟ᱾ ᱪᱮᱫ, ᱛᱤᱱᱟᱹᱜ ᱫᱤᱱ ᱟᱹᱜᱩ ᱛᱟᱦᱮᱸ ᱞᱟᱹᱜᱤᱫ ᱮ ᱟᱹᱜᱩ ᱠᱟᱫᱮᱭᱟ ᱥᱮ ᱥᱩᱫᱷᱟᱹ ᱫᱤᱱ ᱞᱟᱹᱜᱤᱫ ᱮ ᱟᱹᱜᱩ ᱠᱟᱫᱮᱭᱟ, ᱪᱤᱠᱟᱹᱢ ᱵᱟᱰᱟᱭ ᱠᱮᱜᱼᱟ ᱚᱱᱟ ᱫᱚ? ᱟᱫᱚ ᱤᱧᱟᱹᱜ ᱠᱟᱛᱷᱟ ᱢᱟ ᱴᱷᱤᱠ ᱜᱮ, ᱟᱹᱛᱩ ᱦᱚᱲ ᱜᱮ ᱱᱟᱜ ᱪᱮᱫ ᱠᱚᱠᱚ ᱢᱮᱛᱟ ᱯᱮᱭᱟ? ᱱᱚᱝᱠᱟ ᱜᱳᱯᱟᱞ ᱫᱚ ᱛᱤᱱᱟᱹᱜ ᱮᱨᱟᱜ ᱞᱟᱜᱟᱜᱼᱟ ᱱᱟᱜ? ᱢᱤᱫᱴᱟᱝ ᱮ ᱦᱤᱡᱩᱜ ᱠᱟᱱᱟ, ᱢᱤᱫᱴᱟᱝ ᱮ ᱪᱟᱞᱟᱜ ᱠᱟᱱᱟ, ᱩᱱᱤ ᱵᱟᱭ ᱛᱟᱦᱮᱱ ᱠᱷᱟᱱ ᱟᱨᱦᱚᱸ ᱢᱤᱫᱴᱟᱝ ᱮ ᱟᱹᱜᱩᱭᱟ ᱱᱟᱜ᱾ ᱟᱹᱛᱩ ᱦᱚᱲ ᱫᱚ ᱵᱮᱥ ᱠᱚ ᱵᱷᱟᱹᱵᱤ ᱯᱮᱭᱟ ᱱᱟᱜ᱾ ᱟᱨ ᱟᱢ ᱜᱮ ᱱᱟᱜ ᱵᱚᱦᱚᱜ ᱫᱚ ᱤᱠᱷᱟᱹᱡ᱾ ᱟᱢ ᱜᱮᱢ ᱟᱯᱟᱛ ᱠᱟᱱᱟ ᱱᱟᱜ, ᱟᱢ ᱜᱮᱠᱚ ᱨᱚᱲ ᱢᱮᱭᱟ᱾ ᱟᱢ ᱫᱚ ᱟᱹᱰᱤ ᱪᱚᱨᱚᱠᱮᱢ ᱵᱩᱡᱷᱟᱹᱣᱟ ᱠᱤ? ᱭᱟ, ᱟᱞᱚᱢ ᱞᱟᱹᱭᱟ ᱥᱮ, ᱟᱢ ᱫᱚ ᱢᱟᱱᱮ ᱜᱳᱯᱟᱞᱮᱢ ᱮᱜᱮᱨᱮ ᱠᱟᱱᱟ ᱥᱮ ᱤᱧᱮᱢ ᱮᱜᱮᱨᱤᱧ ᱠᱟᱱᱟ? ᱟᱹᱛᱩ ᱦᱚᱲ ᱢᱟ ᱵᱟᱠᱚ ᱞᱟᱹᱭᱟ, ᱚᱱᱟ ᱢᱟᱲᱟᱝ ᱨᱮ ᱟᱢ ᱜᱮᱢ ᱮᱜᱮᱨᱤᱧ ᱠᱟᱱᱟ ᱵᱟᱨᱟᱜ ᱵᱟᱨᱟᱜ᱾ ᱟᱢ ᱜᱤᱧ ᱵᱩᱡᱷᱟᱹᱣᱟᱢ ᱠᱟᱱᱟ, ᱚᱱᱟᱛᱮ ᱢᱟᱲᱟᱝ ᱵᱩᱡᱷᱟᱹᱣᱟᱢ ᱨᱮ᱾ ᱠᱟᱱᱟ, ᱨᱟᱹᱜᱤ ᱦᱚᱪᱚᱧ ᱠᱟᱱᱟ, ᱵᱩᱡᱷᱟᱹᱣᱤᱧ ᱠᱟᱱᱟ, ᱚᱱᱠᱟ ᱠᱚ ᱵᱩᱡᱷᱟᱹᱣ ᱟᱠᱚᱣᱟ᱾ ᱟᱫᱚ ᱪᱮᱫ ᱞᱮᱠᱟ ᱠᱚ ᱵᱩᱡᱷᱟᱹᱣ ᱫᱤᱱ ᱥᱟᱨᱟ ᱟᱠᱚᱣᱟ? ᱟᱞᱚᱢ ᱢᱮᱛᱟᱹᱧᱟ, ᱨᱟᱹᱜᱤ ᱜᱤᱧ ᱵᱩᱡᱷᱟᱹᱣᱮᱫᱼᱟ᱾ ᱪᱮᱫ ᱪᱚ ᱨᱟᱹᱜᱤ ᱧᱟᱯᱟᱢ ᱜᱚᱫ ᱯᱤᱪᱷᱩ ᱠᱟᱱᱟ? ᱚᱱᱟ ᱠᱟᱛᱷᱟ ᱜᱮ᱾ ᱤᱭᱟᱹ, ᱪᱟᱞᱟᱜ ᱛᱮ ᱟᱹᱠᱤᱱ ᱢᱮᱛᱟ ᱠᱤᱱ ᱢᱮ᱾ ᱪᱟᱞᱟᱜ ᱢᱮ, ᱟᱢ ᱢᱟᱠᱚ ᱢᱟᱨᱟᱜ ᱟᱭᱳ ᱟᱢ ᱫᱚ᱾ ᱟᱢ ᱨᱮᱱ ᱦᱚᱯᱚᱱ ᱠᱟᱱᱟ ᱠᱚ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱟᱨ ᱤᱧ ᱪᱟᱞᱟᱣ ᱠᱟᱛᱮ ᱩᱱᱠᱤᱱᱤᱧ ᱵᱩᱡᱷᱟᱹᱣ ᱠᱤᱱᱟ ᱵᱟ? ᱤᱭᱟᱹ ᱠᱚ ᱚᱱᱠᱟᱜ ᱠᱷᱟᱱ ᱤᱧ ᱪᱤᱠᱟᱹ? ᱤᱧ ᱫᱚ ᱵᱟᱢ ᱧᱮᱞᱤᱧ ᱠᱟᱱᱟ, ᱤᱧ ᱛᱤᱱᱟᱹᱜ, ᱢᱟᱱᱮ ᱧᱟᱛᱟᱢ ᱨᱮ ᱛᱤᱥ ᱨᱮ ᱜᱚᱡ ᱟᱠᱟᱱᱟ? ᱤᱧ ᱵᱟᱹᱧ ᱫᱟᱲᱮᱭᱟᱜ ᱠᱟᱱᱟ᱾ ᱟᱢ ᱟᱯᱟᱛ ᱠᱟᱱ ᱫᱚ ᱜᱤᱫᱽᱨᱟᱹ ᱫᱚ ᱵᱟᱢ ᱵᱩᱡᱷᱟᱹᱣ ᱠᱚ ᱛᱟᱢᱟ ᱟᱢ ᱨᱮᱱ ᱫᱚ᱾ ᱟᱢ ᱪᱟᱞᱟᱜ ᱢᱮ, ᱮᱸᱜᱟᱛ ᱛᱟᱹᱱᱤᱡ ᱮᱢ ᱦᱩᱭ ᱞᱮᱱᱠᱷᱟᱱ ᱮᱢ ᱴᱷᱤᱠᱟᱹ ᱜᱮᱭᱟ ᱩᱱᱟᱹᱜ᱾ ᱟᱞᱚᱢ ᱨᱟᱹᱜᱤ ᱦᱚᱪᱚᱧᱟ, ᱤᱧ ᱟᱞᱮ ᱨᱮᱱ ᱜᱤᱫᱽᱨᱟᱹ ᱠᱚᱫᱚ ᱵᱟᱹᱪᱩᱜ ᱠᱚᱣᱟ, ᱟᱞᱮ ᱨᱮᱱ ᱠᱤᱢᱤᱱ ᱠᱚᱫᱚ ᱵᱟᱹᱪᱩᱜ ᱠᱚᱣᱟ᱾ ᱮ ᱜᱚ, ᱱᱚᱸᱰᱮ ᱠᱷᱚᱡ ᱜᱮᱞᱟᱝ ᱦᱚᱫᱟ ᱵᱟᱠᱷᱟᱡ᱾ ᱦᱮᱸ? ᱦᱮᱸ? ᱠᱷᱚᱡ ᱜᱮ᱾ ᱦᱳᱭ᱾ ᱦᱚᱸ, ᱜᱟᱱᱚᱜ ᱜᱮᱭᱟ᱾ ᱱᱚᱸᱰᱮ ᱠᱷᱚᱡ ᱜᱮᱞᱟᱝ ᱦᱚᱫᱟ, ᱪᱮᱫ ᱠᱷᱟᱹᱛᱤᱨ ᱟᱨᱦᱚᱸ ᱱᱚᱣᱟ ᱦᱮᱴᱮᱡ ᱠᱟᱛᱮ ᱞᱟᱝ ᱤᱫᱤᱭᱟ, ᱟᱨᱦᱚᱸ ᱦᱟᱴᱟᱜ ᱨᱮ ᱫᱚᱦᱚᱭᱟᱞᱟᱝ, ᱟᱨᱦᱚᱸ ᱞᱟᱝ ᱦᱚᱫᱟ, ᱥᱮ ᱵᱟᱝᱟ? ᱦᱮᱸ᱾ ᱱᱚᱸᱰᱮ ᱠᱷᱚᱡ ᱜᱮ ᱢᱤᱫ ᱫᱷᱟᱣ ᱨᱮ ᱦᱚᱫ ᱠᱟᱛᱮ, ᱦᱳᱭ᱾ ᱟᱫᱚ ᱰᱟᱭᱨᱮᱠᱴ ᱤᱱᱟᱹ ᱠᱷᱟᱱᱮᱢ ᱩᱛᱩᱭᱟ, ᱥᱩᱵᱤᱫᱷᱟ ᱟᱢ ᱵᱟᱥᱮ? ᱦᱳᱭ, ᱦᱳᱭ᱾ ᱦᱳᱭ, ᱱᱚᱸᱰᱮ ᱠᱷᱚᱡ ᱜᱤᱧ ᱦᱚᱫ ᱟᱢᱟ᱾ ᱦᱮᱸ, ᱜᱳᱯᱟᱞ᱾ ᱮ ᱵᱟ, ᱟᱢ ᱫᱚ ᱱᱚᱛᱮ ᱫᱚ ᱚᱠᱟ ᱥᱮᱱᱮᱢ ᱦᱮᱡ ᱮᱱᱟ, ᱱᱚᱣᱟ ᱵᱟᱲᱜᱮ ᱥᱮᱱ ᱫᱚ? ᱪᱮᱫ ᱛᱟᱢ ᱫᱚᱨᱠᱟᱨ? ᱪᱮᱫ ᱛᱟᱢ ᱫᱚᱨᱠᱟᱨ? ᱮᱱᱠᱷᱟᱱ ᱟᱢᱟᱜ ᱫᱚ ᱞᱟᱡᱟᱣ ᱥᱚᱨᱚᱢ ᱫᱚ ᱥᱟᱹᱨᱤᱜᱮ ᱪᱤᱞᱤ ᱠᱚ ᱡᱚᱢ ᱪᱟᱵᱟ ᱠᱮᱫ ᱛᱟᱢᱟ? ᱚᱱᱟ ᱞᱟᱡᱟᱣ ᱥᱚᱨᱚᱢᱤᱧ ᱵᱩᱡᱷᱟᱹᱣᱮᱫ ᱠᱷᱟᱹᱛᱤᱨ ᱚᱲᱟᱜ ᱥᱮᱫ ᱨᱮ ᱵᱟᱹᱧ ᱛᱟᱦᱮᱸ ᱞᱮᱱᱛᱮ ᱱᱚᱛᱮ ᱞᱤᱧ ᱦᱮᱡ ᱟᱠᱟᱱᱟ, ᱵᱟᱲᱜᱮ ᱥᱮᱱ ᱢᱩᱱᱜᱟᱹ ᱟᱲᱟᱜ ᱞᱤᱧ ᱦᱚᱫᱮᱜᱼᱟ᱾ ᱵᱟᱲᱜᱮ ᱥᱮᱱ ᱢᱩᱱᱜᱟᱹ ᱟᱲᱟᱜ ᱵᱤᱱ ᱦᱚᱫᱮᱜᱼᱟ᱾ ᱮᱭᱟ, ᱟᱢᱟᱜ ᱦᱟᱹᱱᱤ ᱟᱢ ᱢᱟᱨᱟᱝ ᱟᱭᱳ ᱴᱷᱮᱱ ᱪᱟᱞᱟᱜ ᱢᱮᱥᱮ, ᱪᱮᱫ ᱞᱮᱠᱟᱭ ᱞᱟᱸᱫᱟᱦᱟᱹᱧ ᱠᱟᱱᱟ, ᱜᱚᱴᱟ ᱦᱚᱲᱮᱢ ᱨᱚᱲ ᱦᱚᱪᱚᱧ ᱠᱟᱱᱟ᱾ ᱢᱟᱱᱮ, ᱢᱟᱨᱟᱝ ᱟᱭᱳ ᱩᱱᱤ ᱟᱢᱮ ᱨᱚᱲ ᱠᱮᱫ ᱢᱮᱭᱟ? ᱟᱫᱚ ᱵᱟᱭ ᱨᱚᱲᱤᱧᱟ, ᱟᱢᱟᱜ ᱚᱱᱠᱟᱱ ᱜᱮᱛᱟᱢᱟ ᱠᱟᱹᱢᱤ, ᱤᱧ ᱵᱟᱭ ᱨᱚᱲᱤᱧᱟ᱾ ᱪᱮᱫ ᱮ ᱨᱚᱲ ᱠᱮᱫ ᱢᱮᱛᱮ ᱟᱢ ᱫᱚ ᱢᱟᱨᱟᱝ ᱟᱭᱳ ᱫᱚ? ᱪᱮᱫ ᱮ ᱨᱚᱲ ᱠᱤᱫᱤᱧᱟ? ᱭᱟ ᱢᱟᱢᱟ, ᱦᱟᱹᱱᱤ ᱵᱟᱹᱦᱩ ᱢᱟᱢ ᱫᱟᱹᱲ ᱦᱚᱪᱚ ᱠᱮᱫᱟ 7 ᱫᱤᱱ ᱯᱚᱨᱮ, ᱟᱨᱦᱚᱸ ᱱᱤᱛᱚᱜ ᱱᱩᱭᱮᱢ ᱟᱹᱜᱩ ᱠᱟᱫᱮ, ᱚᱠᱟ ᱞᱟᱡᱟᱣ ᱛᱮᱢ ᱟᱹᱜᱩ ᱠᱟᱫᱮ? ᱮ ᱵᱟ, ᱟᱞᱚᱢ ᱞᱟᱹᱭᱟ ᱥᱮ, ᱛᱷᱤᱨᱩᱜ ᱢᱮ᱾ ᱮ, ᱛᱷᱤᱨᱩᱜ ᱢᱮ᱾ ᱦᱮᱸ? ᱵᱟᱯᱞᱟ ᱞᱮᱱᱟ? ᱟᱫᱚ ᱵᱟᱭ ᱞᱟᱹᱭ ᱠᱟᱜ ᱢᱮᱭᱟ ᱱᱩᱭ ᱫᱚ? ᱵᱟᱝ, ᱵᱟᱭ ᱞᱟᱹᱭ ᱠᱟᱣᱫᱤᱧᱟ᱾ ᱵᱟᱭ ᱞᱟᱹᱭ ᱠᱟᱜ ᱢᱮᱭᱟ, ᱟᱢᱟᱜ ᱫᱚ ᱢᱟᱱᱮ ᱟᱨ ᱟᱹᱣᱨᱤ ᱵᱟᱰᱟᱭ ᱨᱮᱜᱮᱢ ᱡᱚᱛᱚᱱᱟᱜ ᱮᱢ ᱫᱟᱹᱲ ᱦᱮᱡ ᱜᱚᱫ ᱠᱟᱱᱟ᱾ ᱟᱫᱚ ᱵᱟᱭ ᱞᱟᱹᱭ ᱠᱟᱣᱫᱤᱧ ᱫᱚ ᱵᱟᱹᱧ ᱵᱟᱰᱟᱭᱟ᱾ ᱵᱟᱭ ᱞᱟᱹᱭ ᱠᱟᱣᱫᱤᱧᱟ᱾ ᱵᱟᱯᱞᱟ ᱞᱮᱱᱟ ᱵᱟᱝ ᱜᱚ? ᱚᱱᱟ ᱠᱚᱫᱚ ᱮᱲᱮ ᱠᱟᱛᱷᱟ ᱜᱮ᱾ ᱮᱲᱮ ᱠᱟᱛᱷᱟ ᱫᱚ ᱞᱟᱹᱭ ᱫᱮ ᱱᱩᱭ᱾ ᱞᱟᱡᱟᱣ ᱫᱚ ᱥᱚᱨᱚᱢ ᱢᱮᱱᱟᱜ ᱜᱮᱭᱟ, ᱟᱢ ᱮ ᱵᱟ᱾ ᱧᱩ ᱰᱚᱭᱟᱜ ᱠᱚᱜ ᱠᱟᱛᱮ ᱦᱟᱹᱱᱤ ᱱᱩᱭ ᱠᱩᱲᱤ, ᱱᱟᱹᱭ ᱠᱩᱲᱤ ᱜᱚᱴᱟ ᱫᱤᱱ ᱦᱤᱞᱳᱜ ᱟᱹᱜᱩ ᱮ ᱵᱟ, ᱪᱮᱫᱟᱜ ᱮᱢ ᱞᱟᱹᱭᱮᱜᱼᱟ ᱱᱚᱣᱟ ᱠᱚᱫᱚ? ᱛᱷᱤᱨᱩᱜ ᱢᱮᱥᱮ, ᱚᱲᱟᱜ ᱨᱮ ᱵᱟᱹᱧ ᱞᱟᱹᱭᱟ, ᱤᱧ ᱫᱚ ᱜᱚᱴᱟ ᱟᱹᱛᱩ ᱠᱚ ᱨᱚᱲᱤᱧ ᱠᱟᱱᱟ, ᱤᱧ ᱫᱚ ᱵᱟᱹᱧ ᱞᱟᱹᱭᱟ᱾ ᱦᱮᱸ? ᱵᱟᱢ ᱦᱮᱡ ᱠᱚᱜᱼᱟ? ᱚᱦᱚᱸ, ᱵᱟᱹᱧ ᱦᱮᱡ ᱠᱚᱜᱼᱟ᱾ ᱵᱟᱢ ᱞᱟᱹᱭᱟᱫᱤᱧᱟ, ᱟᱞᱚᱢ ᱨᱟᱹᱜᱤᱜᱼᱟ, ᱛᱟᱦᱮᱱ ᱛᱟᱞᱟᱝ ᱢᱮ, ᱦᱳᱭ᱾ ᱛᱟᱦᱮᱱ ᱢᱮ, ᱛᱟᱦᱮᱱ, ᱛᱟᱦᱮᱱ ᱢᱮ᱾ ᱟᱞᱚᱢ ᱚᱱᱠᱟᱜᱼᱟ, ᱯᱟᱜᱽᱞᱟ ᱥᱟᱲᱟ᱾ ᱮ ᱵᱟ, ᱟᱢ ᱠᱷᱟᱹᱛᱤᱨ, ᱟᱢ ᱠᱷᱟᱹᱛᱤᱨ ᱱᱩᱭᱮ ᱧᱤᱨ ᱮᱱᱟ᱾ ᱟᱢ ᱠᱷᱟᱹᱛᱤᱨ, ᱟᱢ ᱠᱷᱟᱹᱛᱤᱨ᱾ ᱭᱟ, ᱟᱢ ᱫᱚ ᱚᱠᱚᱭ, ᱟᱢ ᱫᱚ ᱫᱤᱱ ᱥᱟᱨᱟ ᱵᱩᱞ ᱨᱮᱜᱮᱢ ᱛᱟᱦᱮᱸ ᱠᱚᱜ ᱠᱟᱱᱟ᱾ ᱟᱹᱛᱩ ᱴᱚᱞᱟ ᱨᱮ ᱚᱠᱟ ᱞᱮᱠᱟ ᱠᱚ ᱨᱚᱲᱮᱫᱼᱟ, ᱚᱱᱟ ᱫᱚᱢ ᱟᱸᱡᱚᱢᱮᱫ ᱨᱮᱥᱮ? ᱢᱟᱲᱟᱝ ᱫᱷᱟᱣ ᱚᱱᱟ 50 ᱴᱟᱠᱟ ᱵᱟᱢ ᱮᱢᱟᱫᱤᱧ ᱠᱷᱟᱹᱛᱤᱨ ᱩᱱᱤ ᱧᱤᱨ ᱮᱱᱟ᱾ ᱦᱳᱭ, ᱱᱤᱛᱚᱜ ᱫᱚ ᱤᱧᱮᱢ ᱫᱩᱥᱤ ᱠᱤᱫᱤᱧᱟ᱾ ᱛᱮᱦᱮᱧ ᱱᱚᱜᱼᱚᱭ ᱟᱢᱮᱢ ᱞᱟᱹᱭ ᱚᱰᱚᱠ ᱠᱤᱫᱤᱧ ᱠᱷᱟᱹᱛᱤᱨ ᱧᱤᱨ ᱮᱱᱟ᱾ ᱱᱤᱛᱚᱜ ᱧᱤᱨ ᱮᱱᱟ᱾ ᱴᱷᱤᱠ ᱜᱮᱭᱟ, ᱴᱷᱤᱠ ᱜᱮᱭᱟ, ᱪᱟᱞᱟᱜ ᱢᱮ, ᱪᱟᱞᱟᱜ ᱢᱮ, ᱟᱢ ᱠᱩᱲᱤ ᱦᱚᱸᱞᱟᱝ ᱨᱟᱜ ᱦᱚᱪᱚ ᱢᱮᱭᱟ, ᱟᱨᱦᱚᱸᱧ ᱟᱹᱜᱩ ᱠᱚᱣᱟ, ᱟᱢ ᱢᱟᱲᱟᱝ ᱨᱤᱧ ᱟᱨᱦᱚᱸᱢ ᱟᱹᱜᱩ ᱠᱚᱣᱟ᱾ ᱢᱮᱛᱟᱢ ᱢᱮ, ᱫᱟᱞ ᱵᱩᱨᱩᱢ ᱜᱚᱫ ᱢᱮ ᱱᱤᱭᱟᱹ ᱫᱷᱟᱣ ᱡᱩᱫᱤᱢ ᱟᱹᱜᱩ ᱠᱚᱣᱟ᱾ ᱮ ᱵᱟ, ᱟᱫᱚ ᱮᱠᱞᱟ ᱫᱟᱠᱟ ᱩᱛᱩ ᱚᱠᱚᱭ ᱪᱚᱸᱫᱟ ᱟᱞᱟᱝᱟ? ᱭᱟ, ᱟᱢ ᱪᱚᱸᱫᱟᱭ ᱢᱮ, ᱡᱟᱢᱟᱢ᱾ ᱟᱢ ᱱᱚᱝᱠᱟ ᱦᱟᱺᱰᱤ ᱯᱟᱹᱣᱨᱟᱹ ᱧᱩ ᱠᱟᱛᱮᱢ ᱵᱩᱞ ᱦᱤᱡᱩᱜ ᱠᱟᱱᱟ᱾ ᱱᱚᱰᱮ ᱚᱠᱚᱭ ᱱᱚᱰᱮ ᱪᱚᱸᱫᱟ? ᱟᱢᱮᱢ ᱪᱚᱸᱫᱟᱭᱟ, ᱦᱟᱺᱰᱤ ᱯᱟᱹᱣᱨᱟᱹ ᱧᱩ ᱵᱟᱹᱜᱤ ᱢᱮ, ᱟᱨ ᱛᱮᱦᱮᱧ ᱠᱷᱚᱱ ᱫᱟᱠᱟ ᱩᱛᱩ ᱪᱚᱸᱫᱟᱭ ᱢᱮ᱾ ᱯᱟᱨᱚᱥ ᱪᱟᱹᱞᱩ ᱠᱟᱜ, ᱦᱟᱺᱰᱤ ᱫᱚ ᱵᱟᱝ, ᱱᱟᱹᱭ, ᱢᱟᱱᱮ, ᱟᱹᱛᱠᱤᱨ ᱟᱹᱜᱩ ᱨᱮᱜᱮ ᱛᱟᱦᱮᱱ ᱠᱟᱱᱟ᱾ ᱠᱟᱛᱷᱟ ᱜᱮ ᱵᱟᱠᱚ ᱵᱩᱡᱷᱟᱹᱣ ᱠᱟᱱᱟ᱾ ᱮ ᱢᱟᱹᱞᱤᱱ ᱵᱟᱦᱟ᱾ ᱪᱮᱫ ᱤᱧ ᱞᱟᱹᱭᱮᱜᱼᱟ ᱟᱫᱚ? ᱟᱢᱜᱮ ᱱᱚᱜᱼᱚᱭ ᱱᱚᱝᱠᱟ ᱠᱷᱟᱹᱞᱤ ᱫᱤᱱ ᱥᱟᱨᱟᱢ ᱰᱟᱣᱩᱴᱤᱧ ᱠᱟᱱᱟ, ᱟᱞᱚᱢ ᱰᱟᱣᱩᱴ ᱵᱟᱲᱟᱭᱤᱧᱟ ᱥᱮ᱾ ᱰᱟᱣᱩᱴ ᱠᱚᱫᱚ ᱵᱟᱹᱧ ᱰᱟᱣᱩᱴ ᱜᱮᱭᱟ᱾ ᱦᱮᱸ? ᱟᱫᱚ? ᱛᱟᱦᱞᱮ ᱟᱨ ᱚᱠᱚᱭ ᱠᱚ ᱢᱮᱱᱟᱜ ᱠᱚ ᱠᱷᱟᱱ? ᱵᱟᱹᱱᱩᱜ ᱠᱚᱣᱟ ᱯᱟᱨᱟ, ᱟᱢ ᱢᱤᱫ ᱫᱤᱱ ᱣᱮᱴᱤᱝ ᱮᱢ ᱧᱟᱢ ᱠᱮᱜᱼᱟ, ᱚᱱᱟ ᱠᱷᱟᱹᱛᱤᱨᱮᱢ ᱞᱟᱹᱭᱮᱜᱼᱟ ᱟᱢ ᱫᱚ ᱚᱠᱚᱭ ᱥᱟᱞᱟᱜ ᱮᱢ ᱨᱚᱯᱚᱲ ᱠᱟᱱᱟ᱾ ᱤᱧ ᱵᱟᱵᱟᱭ ᱯᱷᱳᱱ ᱞᱮᱜᱼᱟᱭ, ᱵᱩᱡᱷᱟᱹᱣ, ᱩᱱᱤ ᱥᱟᱞᱟᱜ ᱜᱤᱧ ᱨᱚᱯᱚᱲ ᱠᱟᱱ ᱛᱟᱦᱮᱸᱜᱼᱟ᱾ ᱟᱫᱚ ᱵᱟᱢ ᱠᱚᱱᱯᱷᱟᱨᱮᱱᱥ ᱞᱤᱫᱤᱧᱟ? ᱠᱚᱱᱯᱷᱟᱨᱮᱱᱥ, ᱪᱮᱫ ᱟᱠᱟᱨᱤᱧ ᱠᱚᱱᱯᱷᱟᱨᱮᱱᱥ ᱦᱚᱪᱚ ᱢᱮᱭᱟ? ᱩᱱᱤ ᱛᱟᱦᱮᱸ ᱠᱟᱱᱟᱭ ᱮᱴᱟᱜ ᱨᱮ, ᱯᱮᱲᱟ ᱦᱤᱨᱤ ᱪᱟᱞᱟᱣ ᱞᱮᱱᱟᱭ, ᱵᱩᱡᱷᱟᱹᱣ᱾ ᱚᱸᱰᱮ ᱠᱷᱚᱡ ᱤᱧ ᱢᱟᱢᱚᱣᱟᱜ ᱯᱷᱳᱱ ᱛᱮ ᱯᱷᱳᱱ ᱠᱟᱜᱼᱟᱭ᱾ ᱟᱫᱚ ᱚᱸᱰᱮ ᱠᱚᱱᱯᱷᱟᱨᱮᱱᱥ ᱞᱮᱠᱷᱟᱱ ᱟᱨᱦᱚᱸ ᱩᱱᱠᱩ ᱠᱚᱠᱚ ᱟᱸᱡᱚᱢᱟ, ᱚᱱᱟ ᱵᱚᱛᱚᱨ ᱛᱮ ᱟᱫᱚ ᱵᱟᱹᱧ ᱠᱚᱱᱯᱷᱟᱨᱮᱱᱥ ᱞᱮᱜᱼᱟ᱾ ᱡᱟᱦᱟᱸ ᱠᱟᱱ ᱜᱮ, ᱟᱢ ᱪᱮᱫ ᱤᱧ ᱪᱮᱛᱟᱱ ᱨᱮ ᱯᱟᱹᱛᱭᱟᱹᱣ ᱵᱟᱹᱱᱩᱜᱼᱟ? ᱯᱟᱹᱛᱭᱟᱹᱣ ᱢᱮᱱᱟᱜ ᱛᱤᱧᱟ, ᱵᱟᱹᱪᱩᱜ ᱠᱟᱛᱷᱟ ᱫᱚ ᱵᱟᱝ, ᱢᱮᱱᱟᱜ ᱛᱤᱧ ᱜᱮᱭᱟ᱾ ᱟᱫᱚ ᱣᱮᱴᱤᱝ ᱤᱧ ᱧᱟᱢ ᱠᱮᱜᱼᱟ ᱥᱮ, ᱟᱫᱚ ᱯᱟᱞᱮ ᱚᱠᱚᱭ ᱠᱚ ᱱᱚᱝᱠᱟᱢ ᱫᱚᱦᱚ ᱟᱠᱟᱫ ᱟᱞᱚ, ᱠᱚᱣᱟ᱾ ᱟᱞᱚ, ᱚᱱᱠᱟ ᱟᱞᱚᱢ ᱵᱷᱟᱹᱵᱤᱭᱟ᱾ ᱟᱢ ᱡᱩᱫᱤ ᱚᱱᱠᱟ ᱯᱟᱹᱛᱭᱟᱹᱣ ᱵᱟᱹᱱᱩᱜᱼᱟ, ᱡᱮ, ᱤᱫᱤ ᱩᱛᱟᱹᱨ ᱢᱤᱭᱟᱹᱧ, ᱵᱩᱡᱷᱟᱹᱣᱮᱫᱼᱟᱢ? ᱤᱫᱤ ᱩᱛᱟᱹᱨᱤᱧᱟᱢ? ᱛᱮᱦᱮᱧ ᱜᱤᱧ ᱤᱫᱤ ᱩᱛᱟᱹᱨ ᱢᱮᱭᱟ, ᱟᱢ ᱡᱩᱫᱤᱢ ᱨᱮᱵᱮᱱ ᱠᱷᱟᱱ᱾ ᱤᱧ ᱫᱩᱧ ᱨᱮᱵᱮᱱ ᱜᱮᱭᱟ᱾ ᱨᱮᱵᱮᱱ ᱜᱮᱭᱟ? ᱦᱮᱸ, ᱦᱮᱸ? ᱨᱮᱵᱮᱱ ᱜᱤᱭᱟᱹᱧ᱾ ᱤᱫᱤ ᱩᱛᱟᱹᱨ ᱢᱤᱭᱟᱹᱧ ᱛᱚᱵᱮ? ᱦᱮᱸ, ᱤᱫᱤᱧ᱾ ᱦᱮᱸ? ᱴᱷᱤᱠ ᱜᱮᱭᱟ ᱛᱚᱵᱮ? ᱦᱮᱸ, ᱴᱷᱤᱠ ᱜᱮᱭᱟ᱾ ᱪᱮᱫ ᱦᱚᱸ ᱮᱴᱠᱮᱴᱚᱬᱮ ᱵᱟᱹᱱᱩᱜ ᱛᱟᱢᱟ ᱛᱚ? ᱠᱟᱹᱡ ᱛᱟᱭᱚᱢ ᱛᱮ ᱟᱞᱚᱢ ᱦᱤᱨᱳ ᱢᱤᱧᱟ᱾ ᱮ ᱵᱟᱯᱟ, ᱵᱟᱹᱧ ᱦᱤᱨᱳ ᱢᱟᱢᱟ, ᱤᱧ ᱫᱚ ᱯᱤᱭᱳᱨ ᱰᱟᱺᱜᱩᱣᱟᱹ ᱠᱚᱲᱟ ᱠᱟᱹᱱᱟᱹᱧ, ᱵᱩᱡᱷᱟᱹᱣ? ᱯᱤᱭᱳᱨ ᱰᱟᱺᱜᱩᱣᱟᱹ ᱠᱚᱲᱟ, ᱦᱤᱨᱳᱢ ᱦᱚᱸ ᱵᱟᱹᱧ ᱦᱤᱨᱳ᱾ ᱮ ᱢᱟᱨᱟᱝ ᱟᱭᱳ᱾ ᱪᱮᱫ? ᱟᱞᱚᱢ ᱠᱚᱥᱴᱚᱜᱼᱟ, ᱫᱮ ᱤᱧᱤᱧ ᱰᱷᱮᱠᱚᱡ ᱟᱢ ᱠᱟᱱᱟ᱾ ᱰᱷᱮᱠᱚᱡ ᱟᱹᱧᱟᱢ? ᱦᱳᱭ᱾ ᱢᱟ ᱛᱚᱵᱮ ᱠᱷᱟᱱ, ᱢᱟ᱾ ᱫᱮ᱾ ᱮ ᱵᱟᱹᱦᱩ, ᱱᱮᱛᱟᱨ ᱫᱚ ᱵᱮᱥ ᱨᱮᱜᱮ ᱢᱮᱱᱟᱜ ᱯᱮᱭᱟ? ᱦᱳᱭ ᱢᱟᱨᱟᱝ ᱟᱭᱳ, ᱵᱮᱥ ᱨᱮᱜᱮ ᱢᱮᱱᱟᱜ ᱞᱮᱭᱟ᱾ ᱚ, ᱵᱮᱥ ᱨᱮᱜᱮ ᱛᱟᱦᱮᱱ ᱯᱮ᱾ ᱡᱟᱣ ᱫᱚ ᱥᱮ ᱵᱟᱹᱦᱩ, ᱟᱹᱰᱤ ᱡᱳᱨ ᱠᱚ ᱛᱟᱯᱟᱢ ᱛᱟᱦᱮᱸᱫ᱾ ᱛᱟᱯᱟᱢ ᱛᱟᱦᱮᱸᱫ ᱠᱚ? ᱦᱳᱭ᱾ ᱪᱮᱫᱟᱜ? ᱪᱮᱫᱟᱜ ᱛᱟᱨ ᱠᱚ ᱛᱟᱯᱟᱢ? ᱢᱟᱲᱟᱝ ᱢᱤᱫᱴᱟᱝ ᱮ ᱟᱹᱜᱩ ᱞᱮᱫᱮ ᱛᱟᱦᱮᱸᱫ, ᱢᱟᱨᱟᱝ ᱮᱨᱟ᱾ ᱩᱱᱤ ᱦᱚᱸ ᱯᱩᱭᱥᱟᱹ ᱯᱚᱛᱨᱚ ᱫᱟᱨᱟᱭ ᱛᱮ ᱪᱮᱫ ᱠᱚᱪᱚ ᱠᱚ ᱠᱷᱟᱹᱯᱟᱹᱨᱤᱭᱟᱹ ᱵᱟᱲᱟ, ᱩᱱᱤ ᱦᱚᱸ ᱩᱰᱩᱠ ᱪᱟᱞᱟᱣᱮᱱ᱾ ᱟᱨᱦᱚᱸ ᱢᱤᱫᱴᱟᱝ ᱮ ᱟᱹᱜᱩ ᱞᱮᱫᱮ ᱛᱟᱦᱮᱸᱫ᱾ ᱤᱱᱟᱹ ᱯᱚᱨᱮ ᱩᱱᱠᱤᱱ ᱦᱚᱸ ᱪᱮᱫ ᱪᱚ ᱵᱟᱝ ᱜᱟᱯᱟᱱ ᱞᱮᱱ ᱛᱟᱹᱠᱤᱱ, ᱩᱱᱤ ᱦᱚᱸᱭ ᱪᱟᱞᱟᱣᱮᱱᱟ᱾ ᱤᱱᱟᱹ ᱯᱚᱨᱮ ᱱᱚᱜᱼᱚᱭ ᱱᱟᱦᱟᱜ ᱟᱢ ᱱᱟᱦᱟᱜ ᱮ ᱟᱹᱜᱩ ᱟᱠᱟᱫ ᱢᱮ᱾ ᱟᱫᱚ ᱚᱱᱟ ᱵᱮᱥ ᱜᱮᱢ ᱞᱟᱹᱭ ᱠᱷᱟᱱ ᱵᱮᱥ ᱜᱮ ᱛᱟᱦᱮᱱ ᱯᱮ ᱱᱟᱦᱟᱜ, ᱟᱫᱚ ᱟᱞᱚᱯᱮ ᱠᱷᱟᱹᱯᱟᱹᱨᱤᱭᱟᱹ ᱵᱟᱲᱟᱜᱼᱟ᱾ ᱱᱚᱣᱟ ᱠᱚ ᱠᱟᱛᱷᱟ ᱫᱚ ᱵᱟᱹᱦᱩᱢ ᱵᱟᱲᱟᱭ ᱜᱮᱭᱟ ᱥᱮ ᱵᱟᱝᱟ? ᱵᱟᱠᱷᱟᱱ ᱞᱟᱹᱭ ᱞᱟᱹᱭ ᱛᱮ ᱟᱹᱰᱤ ᱜᱟᱱᱤᱧ ᱞᱟᱹᱭ ᱯᱟᱨᱚᱢ ᱠᱮᱜᱼᱟ᱾ ᱮ ᱢᱟᱨᱟᱝ ᱟᱭᱳ, ᱵᱟᱲᱟᱭ ᱜᱮ ᱛᱟᱦᱮᱱᱤᱧ᱾ ᱚ ᱦᱚ, ᱴᱷᱤᱠ ᱜᱮᱭᱟ᱾ ᱩᱠᱩᱨ ᱟᱫᱚᱜ ᱦᱟᱱᱛᱮ, ᱵᱟᱹᱭ ᱵᱟᱹᱭ ᱛᱮ ᱦᱤᱡᱩᱜ ᱢᱮ, ᱟᱞᱚᱢ ᱪᱷᱟᱲᱟᱣ ᱤᱧᱟ, ᱦᱟᱲᱟᱢ ᱦᱚᱲ᱾ ᱵᱟᱝᱟ, ᱦᱟᱯᱮ, ᱱᱚᱣᱟ ᱨᱟᱹᱯᱩᱫᱚᱜ ᱫᱚ᱾ ᱨᱟᱹᱯᱩᱫᱚᱜ ᱫᱚ᱾ ᱟᱨ ᱠᱟᱹᱡ ᱛᱚ, ᱦᱟᱱᱮ᱾ ᱫᱚᱦᱚ ᱞᱮ᱾ ᱤᱥ᱾ ᱟᱨ ᱠᱟᱹᱡ ᱮᱢ ᱛᱩᱞᱟ ᱥᱮ ᱱᱤᱱᱟᱹᱜ ᱛᱮ? ᱟᱢ ᱫᱚ ᱠᱚᱲᱟ ᱦᱚᱲ ᱠᱟᱱᱟᱢ, ᱱᱚᱣᱟ ᱜᱟᱹᱰᱭᱟᱹ ᱯᱟᱥᱴᱟ ᱫᱚ ᱵᱟᱢ ᱦᱮᱡ ᱞᱮᱱ, ᱤᱧ ᱦᱟᱲᱟᱢ ᱦᱚᱲ ᱜᱟᱹᱰᱭᱟᱹ ᱯᱟᱥᱴᱟ ᱠᱟᱹᱱᱟᱹᱧ, ᱤᱧ ᱦᱟᱱᱛᱮᱧ ᱴᱷᱮᱞᱟᱣ ᱦᱚᱪᱟᱝ ᱞᱤᱧ ᱠᱷᱟᱱ᱾ ᱜᱟᱹᱰᱭᱟᱹ ᱯᱟᱥᱴᱟ, ᱱᱚᱛᱮ ᱢᱮ ᱛᱚᱵᱮ, ᱱᱚᱛᱮ᱾ ᱱᱚᱛᱮ ᱢᱮ ᱛᱚᱵᱮ, ᱱᱚᱛᱮ ᱢᱮ ᱛᱚᱵᱮ᱾ ᱭᱟ, ᱨᱟᱹᱯᱩᱫᱚᱜᱼᱟ᱾ ᱤᱧ ᱢᱟ ᱡᱟᱦᱟᱸᱢ ᱫᱟᱲᱮᱭᱟᱜ ᱠᱟᱱᱟ᱾ ᱢᱟᱱᱮ ᱚᱱᱠᱟ ᱛᱮᱫᱚ ᱨᱟᱹᱯᱩᱫᱚᱜᱼᱟ ᱪᱮᱛᱟᱱ ᱛᱮᱫᱚ᱾ ᱟᱫᱚ ᱵᱟᱝ ᱨᱟᱹᱯᱩᱫᱚᱜᱼᱟ, ᱚᱱᱟ ᱯᱟᱥᱴᱟ ᱪᱟᱞᱟᱜ ᱢᱮ᱾ ᱚᱱᱟ ᱩᱱᱟᱹᱜ ᱢᱟᱨᱟᱝ ᱦᱚᱲᱮᱢ ᱪᱚᱜᱟᱜ ᱛᱮᱫᱚ ᱵᱟᱝ ᱨᱟᱹᱯᱩᱫᱚᱜᱼᱟ ᱫᱟᱫᱟ᱾ ᱛᱩᱞ ᱵᱟᱢ ᱫᱟᱲᱮᱭᱟᱜ ᱠᱟᱱᱟ, ᱜᱟᱹᱰᱭᱟᱹ ᱯᱟᱥᱴᱟ, ᱠᱷᱟᱹᱞᱤ ᱜᱟᱹᱰᱭᱟᱹ ᱯᱟᱥᱴᱟ᱾ ᱜᱟᱹᱰᱭᱟᱹ ᱯᱟᱥᱴᱟ᱾ ᱭᱟ, ᱱᱚᱛᱮ ᱫᱚ ᱩᱱ ᱦᱟᱢᱟᱞ᱾ ᱟᱫᱚ ᱤᱧ ᱫᱚ ᱡᱷᱚᱛᱚᱧ ᱛᱩᱞᱮᱜᱼᱟ᱾ ᱟᱢ ᱥᱟᱶ ᱴᱚᱭᱦᱟᱜ ᱜᱤᱫᱽᱨᱟᱹ ᱫᱚ᱾ ᱢᱟᱱᱮ ᱪᱮᱛᱟᱱ ᱚᱱᱟ ᱠᱷᱟᱹᱛᱤᱨ ᱦᱟᱢᱟᱞᱤᱧ ᱠᱟᱱᱟ᱾ ᱭᱟ, ᱢᱤᱫᱴᱤᱡ ᱢᱟᱲᱟᱝ ᱞᱮ ᱛᱩᱞ ᱤᱫᱤ ᱞᱮᱜᱮ᱾ ᱦᱳᱭ, ᱦᱳᱭ, ᱟᱫᱚ ᱡᱷᱚᱛᱚ ᱢᱤᱫ ᱫᱷᱟᱣ ᱮᱢ ᱛᱩᱞ ᱫᱟ᱾ ᱦᱮᱸ, ᱢᱤᱫᱴᱟᱝ ᱜᱮ ᱫᱚ ᱜᱚᱛᱨᱚ ᱵᱟᱹᱱᱩᱜ ᱛᱟᱭᱟ᱾ ᱪᱚᱞᱚ᱾ ᱪᱮᱫ ᱞᱮᱠᱟᱧ ᱟᱸᱡᱚᱢᱮᱫ ᱫᱚ? ᱪᱮᱫ ᱞᱮᱠᱟᱢ ᱟᱸᱡᱚᱢᱮᱫᱼᱟ? ᱦᱳᱭ᱾ ᱪᱮᱫ ᱞᱮᱠᱟᱢ ᱟᱸᱡᱚᱢᱮᱫᱼᱟ? ᱟᱢ ᱯᱟᱨᱟ ᱵᱟᱨᱭᱟᱢ ᱟᱹᱜᱩ ᱞᱮᱫ ᱠᱤᱱᱟ ᱤᱧ ᱢᱟᱲᱟᱝ ᱨᱮ᱾ ᱵᱟᱨᱭᱟ? ᱵᱟᱝ ᱜᱚ, ᱥᱟᱹᱨᱤ ᱠᱟᱛᱷᱟ ᱥᱮ ᱱᱚᱣᱟ ᱫᱚ? ᱵᱟᱨᱭᱟ ᱫᱚ ᱤᱭᱟᱹ ᱥᱩᱠᱨᱤ ᱞᱮ ᱟᱹᱥᱩᱞ ᱞᱮᱫ ᱠᱚᱣᱟ᱾ ᱥᱩᱠᱨᱤ ᱠᱟᱛᱷᱟ ᱫᱚ ᱵᱟᱹᱧ ᱞᱟᱹᱭᱮᱜᱼᱟ, ᱟᱫᱚ? ᱢᱟᱹᱱᱢᱤ ᱠᱟᱛᱷᱟᱧ ᱞᱟᱹᱭᱮᱜᱼᱟ᱾ ᱢᱟᱹᱱᱢᱤ ᱠᱟᱛᱷᱟ ᱪᱮ ᱵᱟᱝ? ᱦᱳᱭ, ᱥᱩᱠᱨᱤ ᱜᱮ ᱵᱟᱹᱦᱩ, ᱩᱱᱠᱩ ᱤᱭᱟᱹ ᱫᱟᱠᱟ ᱡᱚᱢ ᱥᱩᱠᱨᱤ᱾ ᱦᱳᱭ᱾ ᱥᱩᱠᱨᱤ ᱫᱚ ᱵᱟᱝᱟ, ᱢᱟᱹᱱᱢᱤ᱾ ᱢᱟᱹᱱᱢᱤ᱾ ᱦᱚᱲ ᱠᱚ ᱞᱟᱹᱭᱟᱹᱧ ᱠᱟᱱᱟ ᱯᱟᱨᱟ᱾ ᱮ ᱵᱟ᱾ ᱮ, ᱯᱟᱹᱛᱭᱟᱹᱜ ᱢᱮ, ᱪᱮᱫ ᱟᱫᱚ ᱱᱤᱛᱚᱜ ᱫᱚᱢ ᱮ ᱵᱟ ᱮ ᱵᱟᱜ ᱠᱟᱱᱟ? ᱦᱮᱸ? ᱯᱟᱹᱛᱭᱟᱹᱣ ᱫᱚ ᱚᱠᱟ ᱠᱟᱛᱷᱟ? ᱦᱮᱸ ᱵᱟᱹᱦᱩ, ᱟᱫᱚ ᱤᱭᱟᱹ ᱨᱚᱯᱚᱲ ᱟᱛᱮ ᱫᱚ ᱵᱟᱭ ᱟᱹᱜᱩ ᱟᱠᱟᱫ ᱵᱮᱱᱟ? ᱵᱟᱝᱟ ᱵᱟ, ᱨᱚᱯᱚᱲ ᱞᱟᱹᱭ ᱠᱟᱛᱮ ᱫᱚ ᱵᱟᱭ ᱟᱹᱜᱩ ᱟᱠᱟᱫ ᱟᱫᱚ ᱞᱮᱭᱟ᱾ ᱢᱟᱲᱟᱝ ᱱᱚᱣᱟ ᱟᱹᱛᱩ ᱠᱚᱨᱮ ᱯᱮᱲᱟ ᱠᱚ ᱡᱩᱫᱤ ᱢᱮᱱᱟᱜ ᱠᱚ ᱛᱟᱯᱮᱭᱟ, ᱩᱱᱠᱩ ᱠᱚ ᱵᱟᱢ ᱠᱩᱞᱤ ᱵᱟᱲᱟ ᱞᱮᱫ ᱠᱚᱣᱟ, ᱛᱟᱨᱯᱚᱨᱮᱢ ᱦᱮᱡ ᱠᱚᱜᱼᱟ᱾ ᱮ ᱵᱟ, ᱟᱢ ᱫᱚ ᱪᱤᱞᱤ, ᱟᱢ ᱫᱚ ᱤᱧ ᱯᱟᱦᱴᱟ ᱥᱮ ᱵᱟᱹᱦᱩ ᱯᱟᱦᱴᱟ? ᱤᱭᱟᱹ, ᱡᱟᱦᱟᱸᱭ ᱯᱟᱦᱴᱟ ᱜᱮ, ᱟᱸᱡᱚᱢ ᱢᱮ, ᱤᱧ ᱫᱚ ᱚᱱᱟ ᱯᱟᱦᱴᱟ ᱠᱚᱫᱚ ᱵᱟᱹᱧ ᱞᱟᱹᱭᱟ᱾ ᱡᱚᱢᱨᱟᱡᱽ ᱞᱮᱠᱟᱢ ᱠᱟᱹᱢᱤᱭᱮᱫᱼᱟ᱾ ᱢᱟᱱᱮ, ᱤᱧ ᱡᱟᱦᱟᱱᱟᱜ ᱤᱧ ᱵᱷᱩᱞᱮᱜᱼᱟ, ᱚᱱᱟᱢ ᱞᱟᱹᱭ ᱩᱰᱩᱠᱤᱧ ᱠᱟᱱᱟ᱾ ᱤᱧ ᱢᱟ ᱰᱟᱣᱩᱴ ᱤᱧ ᱵᱩᱡᱷᱟᱹᱣᱮᱫᱼᱟ, ᱟᱢ ᱫᱚ ᱤᱧ ᱟᱯᱟᱛ ᱠᱟᱱᱟᱢ ᱥᱮ ᱵᱟᱝ? ᱭᱟ, ᱟᱫᱚ ᱠᱚᱢ ᱵᱮᱥᱟᱜ ᱮᱢ ᱠᱟᱹᱢᱤᱭᱮᱫᱼᱟ, ᱦᱮᱸ? ᱟᱢᱮᱢ ᱞᱟᱹᱭ ᱛᱚ ᱠᱚᱢ ᱪᱚᱨᱚᱠᱟᱜ ᱮᱢ ᱠᱟᱹᱢᱤᱭᱮᱫᱼᱟ, ᱛᱤᱱᱟᱹᱜ ᱫᱤᱱ ᱱᱚᱝᱠᱟ ᱵᱤᱱ ᱞᱟᱹᱭ ᱛᱮᱫᱚᱢ ᱛᱟᱦᱮᱱᱟ, ᱦᱮᱸ? ᱩᱱᱤ ᱛᱟᱭᱚᱢ ᱛᱮ ᱵᱟᱲᱟᱭ ᱛᱮᱦᱚᱸ ᱢᱮᱛᱟᱹᱧ ᱢᱮᱱᱟ, "ᱵᱟᱵᱟ, ᱱᱚᱣᱟ ᱠᱟᱛᱷᱟ ᱫᱚ ᱟᱹᱵᱤᱱ ᱦᱚᱸ ᱢᱟᱲᱟᱝ ᱨᱮ ᱵᱟᱹᱵᱤᱱ ᱞᱟᱹᱭᱟᱹᱧ ᱠᱟᱱᱟ, ᱤᱧ ᱪᱮᱫᱟᱜ ᱤᱧ ᱠᱷᱟᱨᱟᱯᱚᱜᱼᱟ ᱟᱢ ᱠᱷᱟᱹᱛᱤᱨ?" ᱢᱟᱲᱟᱝ ᱨᱮ ᱤᱧ ᱫᱚ ᱦᱟᱹᱱᱤ ᱯᱩᱭᱞᱩᱭᱤᱡ ᱫᱚ, ᱩᱱᱤ ᱫᱚ, ᱩᱱᱤ ᱯᱩᱭᱞᱩᱭᱤᱡ ᱨᱟᱜ ᱦᱚᱪᱚ ᱵᱟᱠᱷᱨᱟ ᱩᱱᱤ ᱫᱚᱥᱟᱨᱤᱡ ᱤᱧ ᱟᱹᱜᱩ ᱞᱮᱫᱮᱭᱟ᱾ ᱫᱚᱥᱟᱨ ᱨᱟᱜ ᱦᱚᱪᱚ ᱵᱟᱠᱷᱨᱟ ᱱᱩᱭ ᱫᱚᱧ ᱟᱹᱜᱩ ᱠᱮᱫᱮᱭᱟ᱾ ᱟᱨᱚ ᱱᱩᱭ ᱨᱟᱜ ᱦᱚᱪᱚ ᱵᱟᱠᱷᱨᱟ ᱟᱨ ᱢᱤᱫ ᱦᱚᱲ ᱱᱟᱜ ᱮᱢ ᱟᱹᱜᱩᱭᱟ? ᱤᱧ ᱨᱟᱜ ᱦᱚᱪᱚ ᱞᱟᱹᱜᱤᱫ ᱟᱨ ᱚᱠᱚᱭ ᱦᱟᱸᱜ ᱮᱢ ᱟᱹᱜᱩ ᱠᱚᱣᱟ? ᱦᱮᱸ? ᱚᱠᱚᱭᱤᱧ ᱟᱹᱜᱩ ᱠᱚᱣᱟ, ᱚᱱᱠᱟ ᱠᱟᱛᱷᱟ ᱫᱚ ᱵᱟᱝᱟ᱾ ᱟᱢ ᱞᱮᱠᱟᱱ ᱢᱩᱨᱠᱷᱚ ᱫᱚ ᱵᱟᱹᱱᱩᱜ ᱠᱚᱣᱟ ᱫᱩᱱᱤᱭᱟᱹ᱾ ᱟᱫᱚ ᱩᱱᱠᱤᱱ ᱫᱚ ᱵᱟᱹᱱᱩᱜ ᱠᱤᱱ ᱫᱚ᱾ ᱵᱟᱹᱱᱩᱜ ᱠᱤᱱ ᱨᱮᱦᱚᱸ ᱪᱮᱫ ᱠᱷᱟᱹᱛᱤᱨᱮᱢ ᱟᱹᱜᱩ ᱠᱤᱫᱤᱧᱟ ᱥᱮ? ᱪᱮᱫ ᱠᱷᱟᱹᱛᱤᱨᱤᱧ ᱟᱹᱜᱩ ᱠᱮᱫ ᱢᱮᱭᱟ? ᱤᱧ ᱡᱟᱦᱟᱸ ᱨᱮ ᱰᱟᱺᱜᱩᱣᱟᱹ ᱠᱚᱲᱟ ᱨᱤᱧ ᱡᱟᱶᱟᱭ ᱠᱚᱣᱟ᱾ ᱰᱟᱺᱜᱩᱣᱟᱹ ᱠᱚᱲᱟ, ᱤᱧ ᱦᱚᱸ ᱵᱟᱹᱦᱩ ᱱᱩᱭᱟᱜ ᱫᱚ ᱞᱟᱡᱟᱣ ᱥᱚᱨᱚᱢ ᱪᱮᱫ ᱦᱚᱸ ᱵᱟᱹᱱᱩᱜ ᱟᱹᱱᱤᱡ, ᱢᱮᱛᱟᱢ ᱠᱟᱱᱟ᱾ ᱟᱫᱚ ᱤᱧ ᱦᱚᱸ ᱠᱩᱥᱤ ᱠᱟᱣᱟᱫ ᱢᱤᱭᱟᱹᱧ, ᱚᱱᱟᱛᱤᱧ ᱟᱹᱜᱩᱣᱟᱫ ᱢᱮᱭᱟ᱾ ᱠᱩᱥᱤᱧᱟ ᱢᱮᱱᱛᱮ ᱤᱧ ᱫᱚ ᱰᱟᱺᱜᱩᱣᱟᱹ ᱠᱚᱲᱟ ᱨᱮ ᱛᱤᱱᱟᱹᱜ ᱵᱮᱥ ᱨᱤᱧ ᱛᱟᱦᱮᱸ ᱠᱚᱜᱼᱟ, ᱟᱢ ᱫᱚ ᱵᱮᱥ᱾ ᱤᱧ ᱦᱚᱸ ᱵᱮᱥ ᱨᱤᱧ ᱫᱚᱦᱚ ᱢᱮᱭᱟ, ᱵᱮᱥ ᱨᱤᱧ ᱫᱚᱦᱚ ᱢᱮᱭᱟ᱾ ᱵᱮᱥ ᱨᱮ ᱫᱚᱦᱚ ᱢᱮ᱾ ᱟᱞᱚᱢ ᱟᱹᱲᱤᱥᱚᱜᱼᱟ᱾ ᱛᱮᱦᱮᱧ ᱜᱮ ᱵᱟᱭ ᱵᱩᱞ ᱠᱟᱱᱟ ᱚᱠᱟ ᱞᱮᱠᱟᱛᱮ, ᱟᱨ ᱱᱤᱛ ᱫᱚ ᱚᱲᱟᱜ ᱠᱷᱚᱱᱮ ᱩᱰᱩᱠᱚᱜ ᱢᱟᱱᱮ ᱵᱩᱞ ᱟᱛᱮ ᱫᱚ ᱦᱤᱡᱩᱜ᱾ ᱮ ᱵᱟ, ᱡᱷᱚᱛᱚ ᱠᱟᱛᱷᱟ ᱫᱚ ᱞᱟᱹᱭ ᱫᱚ ᱴᱷᱤᱠ ᱫᱚ ᱵᱟᱝ ᱠᱟᱱᱟ᱾ ᱞᱟᱹᱭ ᱫᱚ ᱴᱷᱤᱠ ᱫᱚ ᱵᱟᱝ ᱠᱟᱱᱟ᱾ ᱵᱟᱝᱟ, ᱵᱟᱵᱟᱣᱟᱜ ᱠᱟᱛᱷᱟ ᱫᱚ ᱤᱧ ᱫᱚᱦᱚ ᱢᱤᱭᱟᱹᱧ, ᱥᱩᱠ ᱨᱮᱞᱟᱝ ᱛᱟᱦᱮᱱᱟ, ᱥᱩᱠ ᱨᱮᱞᱟᱝ ᱛᱟᱦᱮᱱᱟ᱾ ᱟᱞᱚᱢ ᱥᱮᱱᱚᱜᱼᱟ, ᱤᱧ ᱵᱟᱹᱜᱤ ᱠᱟᱛᱮ ᱟᱞᱚᱢ ᱥᱮᱱᱚᱜᱼᱟ᱾ ᱭᱟ, ᱦᱟᱯᱮ, ᱟᱞᱚᱢ ᱦᱟᱹᱲᱩᱵ ᱵᱟᱲᱟᱭ ᱠᱚᱢᱮ, ᱪᱚᱴᱠᱚᱬᱟ ᱦᱟᱹᱥᱩᱣᱟ ᱢᱟᱞᱟ ᱱᱟᱜ᱾ ᱦᱟᱹᱱᱤ ᱠᱟᱹᱡ ᱱᱟᱹᱭ ᱠᱟᱹᱡ ᱮᱢ ᱦᱟᱹᱲᱩᱵ ᱯᱟᱹᱨᱠᱟᱹᱣ ᱠᱟᱱᱛᱮ ᱤᱧ ᱟᱨ ᱵᱟᱵᱟ ᱴᱷᱮᱱᱮᱢ ᱦᱟᱹᱲᱩᱵ ᱵᱟᱲᱟᱜ ᱠᱟᱱᱟ, ᱞᱟᱡᱟᱣ ᱵᱟᱢ ᱵᱩᱡᱷᱟᱹᱣᱮᱫᱼᱟ? ᱢᱟᱱᱮ ᱤᱧᱤᱡ ᱜᱤᱫᱽᱨᱟᱹ ᱠᱟᱱᱟᱢ ᱥᱮ ᱵᱟᱝ, ᱤᱧᱟᱹᱜ ᱢᱟᱭᱟᱢ ᱨᱤᱱᱤᱡ ᱠᱟᱱᱟᱢ ᱥᱮ ᱵᱟᱝ, ᱤᱧ ᱰᱟᱣᱩᱴ ᱜᱤᱧ ᱵᱩᱡᱷᱟᱹᱣᱟ᱾ ᱟᱢ ᱟᱭᱳ ᱢᱟᱭ ᱜᱚᱡ ᱮᱱᱟ, ᱢᱤᱫᱴᱤᱡ ᱤᱭᱟᱹ ᱵᱟᱹᱜᱤ ᱦᱚᱴᱚ ᱟᱹᱫᱤᱧᱟ᱾ ᱢᱟᱱᱮ ᱵᱚᱫᱟ ᱢᱩᱥᱟᱹᱨ ᱜᱤᱫᱽᱨᱟᱹ ᱵᱟᱹᱜᱤ ᱦᱚᱴᱚ ᱟᱹᱫᱤᱧᱟ, ᱦᱟᱹᱱᱤ ᱠᱟᱹᱡ ᱱᱟᱹᱭ ᱠᱟᱹᱡ ᱫᱤᱱ ᱫᱤᱱ ᱟᱹᱜᱩ ᱜᱚᱴᱟ ᱟᱹᱛᱩ ᱨᱚᱲ ᱦᱚᱪᱚᱧ ᱠᱟᱱᱟ᱾ ᱟᱢ ᱡᱮ ᱢᱟᱱᱮ ᱠᱩᱲᱤ ᱵᱚᱫᱚᱞ ᱨᱮᱜᱮᱢ ᱛᱟᱦᱮᱸᱭᱮᱱᱟ, ᱟᱢ ᱫᱚ ᱱᱤᱛᱚᱜ ᱫᱚ ᱢᱟᱱᱮ ᱟᱹᱛᱩ ᱠᱚᱨᱮ ᱫᱚ ᱟᱢᱟᱜ ᱧᱩᱛᱩᱢ ᱛᱮᱫᱚ ᱪᱮᱫ ᱠᱚ ᱞᱟᱹᱭᱮᱫᱼᱟ ᱢᱟᱥᱮ? ᱪᱮᱫ ᱠᱚ ᱞᱟᱹᱭᱮᱫᱼᱟ? ᱭᱟ ᱠᱩᱲᱤ ᱫᱚᱞᱟᱞ᱾ ᱪᱮᱫ ᱠᱚ ᱞᱟᱹᱭᱮᱫᱼᱟ? ᱠᱩᱲᱤ ᱫᱚᱞᱟᱞ ᱠᱟᱹᱱᱟᱹᱧ ᱤᱧ ᱫᱚ᱾ ᱟᱨ ᱵᱟᱝᱠᱷᱟᱱ ᱠᱩᱲᱤ ᱫᱚᱞᱟᱞ ᱵᱟᱝᱠᱷᱟᱱ ᱫᱚ ᱱᱚᱝᱠᱟ ᱚᱠᱚᱭ ᱵᱮᱯᱟᱨ ᱵᱟᱲᱟ ᱠᱚᱣᱟ ᱦᱟᱹᱱᱤ ᱠᱟᱹᱡ ᱱᱟᱹᱭ ᱠᱟᱹᱡ? ᱭᱟ ᱤᱧ ᱧᱮᱞᱤᱧ ᱢᱮ, ᱦᱟᱲᱟᱢᱚᱜ ᱠᱟᱹᱱᱟᱹᱧ, ᱟᱢ ᱟᱭᱳ ᱛᱤᱱᱟᱹᱜ ᱫᱤᱱ ᱨᱮ ᱜᱚᱡ ᱵᱟᱹᱜᱤᱭᱟᱫᱤᱧᱟ᱾ ᱤᱧ ᱱᱤᱛᱚᱜ ᱤᱧ ᱦᱩᱱᱟᱹᱝ ᱟᱨ ᱵᱟᱨ ᱯᱮ ᱮᱨᱟᱧ ᱵᱟᱯᱞᱟ ᱠᱚᱜ ᱤᱧ᱾ ᱢᱮᱛᱟᱢ ᱠᱟᱹᱱᱟᱹᱧ, ᱛᱮᱦᱮᱧ ᱠᱷᱚᱱᱟᱜ ᱟᱞᱟᱝᱟᱜ ᱥᱟᱹᱜᱟᱹᱭ ᱛᱚᱯᱟᱜ ᱮᱱᱟ, ᱟᱢ ᱦᱚᱸ ᱟᱢ ᱜᱮ ᱟᱨ ᱤᱧ ᱦᱚᱸ ᱤᱧ ᱜᱮ᱾ ᱟᱨ ᱱᱚᱣᱟ ᱚᱲᱟᱜ ᱮᱨᱤᱭᱟ ᱨᱮ ᱟᱞᱚᱢ ᱛᱟᱦᱮᱱᱟ᱾ ᱟᱢ ᱡᱩᱫᱤ ᱱᱚᱰᱮ ᱵᱮᱥᱛᱮ ᱛᱟᱦᱮᱱ ᱥᱟᱱᱟᱭᱮᱫ ᱢᱮ ᱠᱷᱟᱱ, ᱦᱟᱱᱟ ᱵᱟᱲᱜᱮ ᱥᱮᱱ ᱨᱮ ᱠᱩᱢᱵᱟᱹ ᱵᱮᱱᱟᱣ ᱡᱚᱝ ᱢᱮ, ᱵᱟᱠᱷᱨᱟ ᱠᱚ ᱤᱫᱤ ᱠᱟᱢ, ᱚᱱᱛᱮ ᱨᱮ ᱪᱚᱸᱫᱟᱭ ᱢᱮ᱾ ᱤᱧ ᱥᱟᱞᱟᱜ, ᱤᱧ ᱴᱷᱮᱱ ᱠᱚ ᱟᱞᱚᱢ ᱛᱟᱦᱮᱱᱟ ᱟᱨ ᱤᱧᱟᱹᱜ ᱪᱩᱞᱦᱟᱹ ᱠᱚᱦᱚᱸ ᱟᱞᱚᱢ ᱡᱚᱴᱮᱫᱟ, ᱱᱚᱣᱟ ᱮᱨᱤᱭᱟ ᱨᱮᱜᱮ ᱟᱞᱚᱢ ᱥᱟᱵ ᱢᱮ᱾ ᱮ ᱵᱟᱵᱟ, ᱟᱢ ᱵᱷᱤᱱᱟᱹ ᱩᱛᱟᱹᱨ ᱠᱮᱫᱟ᱾ ᱤᱱᱟᱹᱜ ᱵᱟᱝᱠᱷᱟᱱ ᱫᱚ ᱟᱢ ᱞᱮᱠᱟᱱ ᱚᱠᱚᱞ ᱴᱚᱯᱟ ᱥᱟᱞᱟᱜ ᱫᱚ ᱚᱠᱚᱭ ᱛᱟᱦᱮᱱᱟ? ᱮ ᱵᱟ, ᱤᱧ ᱫᱚ ᱚᱲᱟᱜ ᱦᱚᱸ ᱵᱟᱢ ᱤᱢᱟᱹᱧᱟ, ᱵᱟᱲᱜᱮ ᱥᱮᱫ ᱨᱮ ᱵᱷᱮᱡᱟ ᱠᱮᱫ, ᱪᱮᱫ ᱤᱧ ᱪᱤᱠᱟᱹᱭᱟ ᱢᱟᱥᱮ? ᱠᱩᱲᱤ ᱫᱚᱞᱟᱞ ᱠᱚ ᱢᱤᱛᱟᱹᱧ ᱠᱟᱱᱟ, ᱤᱧ ᱵᱟᱵᱟ ᱦᱚᱸ ᱢᱩᱪᱟᱹᱫ ᱨᱮ ᱢᱮᱛᱟᱫᱤᱧᱟ, ᱤᱧᱟᱹᱜ ᱵᱷᱩᱞ ᱫᱚ ᱪᱮᱫ ᱛᱟᱦᱮᱱᱟ? ᱤᱧ ᱪᱮᱫ ᱦᱚᱸ ᱵᱟᱹᱧ ᱴᱷᱤᱠᱟᱹ ᱫᱟᱲᱮᱭᱟᱜᱼᱟ᱾ ᱮ ᱵᱟ, ᱟᱞᱚᱢ ᱵᱷᱤᱱᱟᱹ ᱠᱟᱹᱧᱟ, ᱟᱞᱚᱢ ᱵᱷᱤᱱᱟᱹ ᱠᱟᱹᱧᱟ᱾